ᱯᱮᱭᱟ ᱚᱲᱟᱜ ᱵᱟᱹᱠᱤᱱ ᱫᱟᱬᱟ ᱡᱚᱝ ᱠᱟᱱᱟ᱾ ᱦᱳᱭ᱾ ᱟᱫᱚ ᱦᱟᱸᱜ ᱚᱠᱚᱭ ᱫᱚᱵᱚᱱ ᱢᱮᱛᱟᱜ ᱠᱟᱱᱟ ᱡᱚᱞᱚᱯᱩᱨᱤ ᱡᱚᱞᱟ, ᱟᱨ ᱚᱠᱚᱭ ᱫᱚᱵᱚᱱ ᱢᱮᱛᱟᱜ ᱠᱟᱱᱟ ᱚᱜᱚᱢ ᱫᱚᱨᱭᱟ, ᱟᱨ ᱚᱠᱚᱭ ᱫᱚᱵᱚᱱ ᱢᱮᱛᱟᱜ ᱠᱟᱱᱟ ᱢᱟ ᱫᱮᱞᱟ ᱡᱚᱞᱟ᱾ ᱢᱟ ᱫᱮᱞᱟ ᱡᱚᱞᱟ᱾ ᱦᱳᱭ᱾ ᱟᱫᱚ ᱢᱟ ᱫᱮᱞᱟ ᱡᱚᱞᱟ ᱫᱚ ᱦᱟᱸᱜ ᱱᱚᱝᱠᱟ ᱛᱮᱠᱚ ᱞᱟᱹᱭᱟᱜ ᱛᱟᱦᱮᱸᱫ, ᱢᱟᱱᱮ ᱥᱚᱨᱚᱜ ᱠᱷᱚᱱ ᱡᱚᱠᱷᱚᱱ ᱵᱚᱸᱜᱟ ᱠᱩᱲᱤ ᱠᱚ ᱛᱩᱯᱩᱫ ᱠᱚ ᱦᱮᱡ ᱠᱚᱜᱼᱟ, ᱦᱮᱸ᱾ ᱢᱟ ᱱᱟ ᱫᱮᱞᱟ ᱱᱟ, ᱠᱩᱲᱤ ᱦᱚᱯᱚᱱ ᱫᱚ ᱱᱚᱝᱠᱟ, ᱟᱭᱳ ᱠᱚᱫᱚ ᱱᱚᱝᱠᱟ ᱜᱮᱠᱚ ᱨᱚᱲᱟ ᱥᱮ? ᱦᱮᱸ, ᱦᱮᱸ᱾ ᱢᱟ ᱱᱟ ᱫᱮᱞᱟ ᱱᱟ᱾ ᱟᱨ ᱦᱚᱸ, ᱦᱚᱸ, ᱱᱚᱣᱟ ᱥᱟᱞᱟᱜᱟᱹᱲᱭᱟᱹ ᱨᱮᱱ ᱵᱟᱨᱭᱟ ᱟᱭᱳ ᱛᱟᱹᱠᱤᱱ ᱛᱮ ᱵᱟᱛᱷᱟ ᱠᱤᱱ ᱪᱟᱞᱟᱜ ᱠᱟᱱ ᱛᱟᱦᱮᱸᱫ᱾ ᱟᱫᱚ ᱱᱩᱠᱤᱱ ᱫᱚ ᱚᱲᱟᱜ ᱛᱟᱹᱠᱤᱱ ᱵᱤᱞᱚᱢ ᱮᱱᱟ, ᱟᱫᱚ ᱠᱤᱱ ᱞᱟᱹᱭᱫᱟ, "ᱫᱮᱞᱟ ᱱᱟ, ᱪᱚᱞᱚ ᱱᱟ", ᱚᱱᱠᱟ ᱛᱮᱜᱮ ᱜᱟᱹᱰᱤ ᱢᱟ ᱯᱟᱨᱚᱢ ᱮᱱᱟ᱾ ᱟᱫᱚ ᱦᱟᱸᱜ ᱚᱱᱟ ᱠᱷᱟᱹᱛᱤᱨ ᱛᱮ ᱢᱟ ᱫᱮᱞᱟ ᱡᱚᱞᱟ ᱫᱚᱠᱚ ᱢᱮᱛᱟᱜ ᱛᱟᱦᱮᱸᱫ᱾ ᱦᱚᱸ᱾ ᱟᱫᱚ ᱢᱟ ᱫᱮᱞᱟ ᱡᱚᱞᱟ ᱨᱮ ᱦᱚᱸ᱾ ᱱᱩᱠᱤᱱ ᱦᱟᱸᱥ ᱟᱨ ᱦᱟᱸᱥᱤ ᱫᱚ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱤᱠᱷᱟᱹᱱ ᱯᱮᱱᱟ ᱥᱤᱨᱚᱢ ᱜᱟᱡᱟᱲ ᱨᱮᱫᱚ ᱵᱟᱠᱷᱩᱞ ᱫᱟᱞᱟᱱ ᱠᱤᱱ ᱵᱮᱱᱟᱣ ᱞᱮᱫᱟ᱾ ᱯᱮᱱᱟ ᱥᱤᱨᱚᱢ ᱜᱟᱡᱟᱲ ᱨᱮ ᱵᱟᱠᱷᱩᱞ ᱫᱟᱞᱟᱱ ᱠᱤᱱ ᱵᱮᱱᱟᱣ ᱞᱮᱫᱟ᱾ ᱵᱟᱠᱷᱩᱞ ᱫᱟᱞᱟᱱ ᱠᱤᱱ ᱵᱮᱱᱟᱣ ᱞᱮᱫ ᱠᱷᱟᱱ, ᱚᱱᱟ ᱵᱟᱠᱷᱩᱞ ᱫᱟᱞᱟᱱ ᱨᱮᱫᱚ ᱦᱟᱸᱜ ᱤᱠᱷᱟᱹᱱ ᱩᱱᱠᱤᱱ ᱫᱚ ᱦᱮᱸ ᱦᱚᱸ ᱨᱮᱭᱟᱜ ᱠᱩᱠᱢᱩ ᱠᱤᱱ ᱧᱮᱞ ᱞᱮᱫᱼᱟ᱾ ᱟᱪᱪᱷᱟ᱾ ᱦᱮᱸ ᱦᱚᱸ ᱨᱮᱭᱟᱜ ᱠᱩᱠᱢᱩ ᱤᱠᱷᱟᱹᱱ ᱱᱚᱝᱠᱟ ᱠᱤᱱ ᱧᱮᱞ ᱞᱮᱫᱼᱟ, ᱚᱱᱟ ᱚᱠᱟ ᱢᱟ ᱫᱮᱞᱟ ᱡᱚᱞᱟ ᱨᱮ ᱦᱟᱸᱜ, ᱚᱱᱟ ᱵᱮᱱᱟ ᱥᱤᱨᱚᱢ ᱜᱟᱡᱟᱲ ᱨᱮ ᱵᱟᱠᱷᱩᱞ ᱫᱟᱞᱟᱱ ᱨᱮᱠᱤᱱ ᱵᱮᱱᱟᱣ ᱞᱮᱫ ᱫᱚ, ᱦᱚᱸ᱾ ᱚᱱᱟ ᱵᱟᱠᱷᱩᱞ ᱫᱟᱞᱟᱱ ᱨᱮᱫᱚ ᱦᱟᱸᱜ ᱦᱮᱸ ᱦᱚᱸ ᱨᱮᱭᱟᱜ ᱠᱩᱠᱢᱩ ᱠᱤᱱ ᱧᱮᱞ ᱞᱮᱫᱼᱟ᱾ ᱦᱚᱸ᱾ ᱢᱮᱱᱮᱫ ᱫᱚ ᱢᱤᱫᱴᱮᱱ ᱟᱭᱳ ᱟᱨ ᱵᱟᱵᱟ ᱦᱚᱸᱠᱤᱱ ᱦᱮᱡ ᱥᱮᱴᱮᱨ ᱞᱮᱱ ᱠᱤᱱᱟ ᱩᱱᱠᱤᱱᱟᱜ ᱵᱟᱠᱷᱩᱞ ᱫᱟᱞᱟᱱ ᱨᱮ᱾ ᱦᱚᱸ᱾ ᱵᱟᱠᱷᱩᱞ ᱫᱟᱞᱟᱱ ᱨᱮ᱾ ᱦᱚᱸ᱾ ᱟᱨᱦᱚᱸ ᱤᱠᱷᱟᱹᱱ ᱞᱤᱴᱟᱹ ᱫᱚ ᱥᱚᱨᱚᱜ ᱠᱷᱚᱱ ᱱᱚᱰᱮ ᱦᱮᱡ ᱟᱠᱟᱱᱟᱭ᱾ ᱥᱚᱨᱚᱜ ᱛᱮ ᱡᱚᱠᱷᱚᱱ ᱟᱨ ᱱᱚᱣᱟ ᱡᱚᱞᱚᱠᱯᱩᱨ ᱛᱮ ᱦᱮᱡ ᱟᱠᱟᱱᱟᱭ᱾ ᱡᱚᱞᱚᱠᱯᱩᱨ ᱛᱮ ᱡᱚᱠᱷᱚᱱ ᱧᱮᱞ ᱠᱮᱫᱟ, ᱢᱮᱱᱮᱫ ᱫᱚ ᱚᱣᱟ ᱚᱣᱟ ᱠᱤᱱ ᱨᱟᱜ ᱮᱫᱟ᱾ ᱚᱣᱟ ᱚᱣᱟ ᱠᱤᱱ ᱨᱟᱜ ᱮᱫᱟ᱾ ᱚᱣᱟ ᱚᱣᱟ ᱡᱚᱠᱷᱚᱱ ᱠᱤᱱ ᱨᱟᱜ ᱮᱫᱟ, ᱢᱮᱛᱟᱭ ᱠᱟᱱᱟᱭ, "ᱦᱮᱸ ᱜᱚᱸᱥᱟᱭ, ᱟᱨ ᱠᱟᱛᱷᱟ ᱡᱚᱞᱚᱠᱯᱩᱨᱤ ᱡᱚᱞᱟ ᱨᱮᱢᱟ ᱵᱮᱱᱟ ᱥᱤᱨᱚᱢ ᱜᱟᱡᱟᱲ ᱨᱮ ᱵᱟᱠᱷᱩᱞ ᱫᱟᱞᱟᱱ ᱨᱮ ᱟᱨ ᱠᱟᱛᱷᱟ ᱪᱤᱞᱤ ᱪᱚ ᱚᱣᱟ ᱚᱣᱟ ᱠᱤᱱ ᱨᱟᱜ ᱮᱫᱟ᱾" ᱟᱫᱚ ᱞᱟᱹᱭᱟ, "ᱦᱮᱸᱭᱟ ᱞᱤᱴᱟᱹ, ᱚᱠᱟ ᱞᱮᱠᱟᱢ ᱟᱸᱡᱚᱢ ᱠᱮᱫᱟ? ᱟᱨ ᱟᱢ ᱫᱚ ᱪᱮᱫ ᱮᱢ ᱟᱸᱡᱚᱢᱟ, ᱚᱱᱟ ᱦᱚᱸ ᱵᱟᱢ ᱴᱷᱤᱠ ᱫᱟᱲᱮᱭᱟᱜᱼᱟ᱾" ᱦᱚᱸ᱾ ᱟᱫᱚ ᱞᱟᱹᱭᱟ, "ᱵᱟᱝᱟ ᱜᱚᱸᱥᱟᱭ, ᱪᱚᱞᱚ ᱥᱮ ᱢᱤᱫ ᱫᱷᱟᱣ ᱪᱟᱞᱟᱜ ᱢᱮ, ᱢᱤᱫ ᱫᱷᱟᱣ ᱧᱮᱞ ᱞᱮᱠᱤᱱ ᱠᱷᱟᱱ ᱥᱟᱨᱟ ᱜᱷᱟᱹᱲᱤ ᱧᱮᱞ ᱵᱩᱡᱷᱟᱹᱣ ᱢᱮᱭᱟ, ᱟᱨ ᱢᱤᱫ ᱫᱷᱟᱣ ᱟᱸᱡᱚᱢ ᱞᱮᱠᱷᱟᱱ ᱥᱟᱨᱟ ᱜᱷᱟᱹᱲᱤ ᱟᱸᱡᱚᱢ ᱵᱩᱡᱷᱟᱹᱣ ᱢᱮᱭᱟ, ᱟᱨ ᱵᱟᱢ ᱟᱸᱡᱚᱢ ᱞᱮᱠᱷᱟᱱ ᱜᱚᱸᱥᱟᱭ, ᱤᱧ ᱫᱚ ᱪᱤᱠᱟᱹᱧ ᱞᱟᱹᱭᱟᱢᱟ ᱜᱚᱸᱥᱟᱭ, ᱤᱧ ᱫᱚ ᱪᱤᱠᱟᱹᱧ ᱞᱟᱹᱭᱟᱢᱟ, ᱤᱧ ᱫᱚ ᱪᱤᱠᱟᱹᱧ ᱞᱟᱹᱭᱟᱢᱟ?" ᱢᱟ ᱫᱮᱞᱟ ᱡᱚᱞᱟ ᱨᱮ ᱪᱤᱞᱤ ᱦᱚᱯᱚᱱ ᱚᱪᱚ᱾ ᱨᱟᱜ ᱠᱤᱱ ᱦᱚᱢᱚᱲ ᱠᱤᱱ ᱱᱟᱯᱟᱭ ᱟᱸᱡᱚᱢ᱾ ᱨᱟᱜ ᱠᱤᱱ ᱦᱚᱢᱚᱲ ᱠᱤᱱ ᱫᱟᱭᱟ ᱟᱸᱡᱚᱢ᱾ ᱱᱚᱰᱮ ᱢᱤᱫᱴᱟᱝ ᱠᱩᱠᱞᱤ ᱢᱮᱱᱟᱜᱼᱟ᱾ ᱦᱮᱸ, ᱦᱮᱸ᱾ ᱞᱤᱴᱟᱹᱭ ᱢᱮᱱ ᱦᱚᱪᱚᱭᱮᱫᱼᱟ, ᱢᱟ ᱫᱮᱞᱟ ᱡᱚᱞᱟ ᱨᱮ, ᱟᱨ ᱪᱤᱞᱤ ᱪᱚ ᱜᱚᱸᱥᱟᱭ ᱨᱟᱜ ᱟᱹᱠᱤᱱ ᱦᱚᱢᱚᱨ ᱟᱹᱠᱤᱱ ᱫᱟᱭᱟ ᱟᱸᱡᱚᱢᱚᱜ᱾ ᱨᱟᱜ ᱟᱹᱠᱤᱱ ᱦᱚᱢᱚᱨ ᱟᱹᱠᱤᱱ ᱱᱟᱯᱟᱭ ᱟᱸᱡᱚᱢ᱾ ᱦᱚᱸ, ᱦᱚᱸ᱾ ᱱᱚᱣᱟ ᱫᱚ ᱚᱠᱟ ᱞᱮᱠᱟᱱ ᱠᱟᱛᱷᱟ? ᱦᱳᱭ᱾ ᱢᱮᱱᱠᱷᱟᱱ ᱱᱚᱣᱟ ᱫᱚ ᱱᱚᱝᱠᱟᱱ ᱠᱟᱛᱷᱟ ᱠᱟᱱᱟ, ᱟᱵᱚ ᱦᱚᱸ ᱡᱩᱫᱤ ᱱᱟᱹᱭ ᱯᱟᱨᱚᱢ ᱜᱟᱰᱟ ᱯᱟᱨᱚᱢ ᱨᱮ ᱵᱤᱴᱤ ᱛᱟᱠᱚ ᱵᱚᱱ ᱮᱢ ᱠᱚᱣᱟ, ᱟᱨ ᱩᱱᱠᱩ ᱡᱩᱫᱤ ᱜᱚᱲᱚᱢ ᱠᱚᱲᱟ ᱜᱚᱲᱚᱢ ᱠᱩᱲᱤ ᱛᱟᱠᱚ ᱠᱚ ᱦᱤᱡᱩᱜᱼᱟ, ᱦᱮᱸ᱾ ᱟᱫᱚ ᱵᱚᱱ ᱞᱟᱹᱭᱟ, "ᱮᱱᱟ, ᱮᱱᱟ, ᱨᱟᱜ ᱦᱚᱪᱚᱣᱟᱭ ᱯᱮᱥᱮ, ᱟᱹᱰᱤ ᱱᱟᱯᱟᱭ ᱟᱸᱡᱚᱢᱚᱜ ᱠᱟᱱᱟ᱾" ᱦᱮᱸ, ᱦᱮᱸ᱾ ᱟᱫᱚ ᱩᱱᱠᱩ ᱫᱚᱠᱚ ᱞᱟᱹᱭᱟ, "ᱮᱱᱟ, ᱮᱱᱟ, ᱟᱞᱚ ᱯᱮ ᱨᱟᱜ ᱦᱚᱪᱚᱣᱟᱭᱟ, ᱟᱹᱰᱤ ᱫᱟᱭᱟ ᱜᱮ ᱟᱸᱡᱚᱢᱚᱜ ᱠᱟᱱᱟ, ᱦᱮᱸ᱾ ᱟᱹᱰᱤ ᱫᱟᱭᱟ ᱜᱮ ᱟᱸᱡᱚᱢᱚᱜ ᱠᱟᱱᱟ᱾" ᱚᱠᱟ ᱡᱚᱞᱚᱢᱯᱩᱨᱤ ᱡᱚᱞᱟ ᱨᱮ ᱮᱠᱷᱮᱱ ᱡᱚᱞᱟ ᱛᱟᱦᱮᱸ ᱠᱟᱱᱟ, ᱚᱱᱟ ᱡᱚᱞᱟ ᱨᱮ ᱠᱟᱛᱷᱟ ᱠᱚᱣᱟ ᱠᱚᱣᱟ ᱠᱤᱱ ᱟᱸᱡᱚᱢ ᱠᱟᱱᱟ᱾ ᱟᱫᱚ ᱚᱠᱚᱭ ᱫᱚᱠᱚ ᱞᱟᱹᱭᱟ, "ᱨᱟᱜ ᱦᱚᱪᱚᱣᱟᱠᱤᱱ ᱯᱮ, ᱟᱹᱰᱤ ᱫᱟᱭᱟ ᱟᱸᱡᱚᱢᱚᱜ ᱠᱟᱱᱟ᱾" ᱟᱨ ᱚᱠᱚᱭ ᱫᱚᱠᱚ ᱞᱟᱹᱭᱟ, "ᱟᱞᱚ ᱯᱮ ᱨᱟᱜ ᱦᱚᱪᱚᱣᱟᱠᱤᱱᱟ, ᱠᱟᱛᱷᱟ ᱫᱟᱭᱟ ᱜᱮ ᱟᱸᱡᱚᱢᱚᱜ ᱠᱟᱱᱟ᱾" ᱫᱟᱫᱟ ᱵᱷᱟᱹᱭ, ᱦᱮᱸ᱾ ᱚᱣᱟ ᱚᱣᱟ ᱵᱟᱹᱠᱤᱱ ᱨᱟᱜ ᱮᱫᱟ, ᱢᱮᱱᱠᱷᱟᱱ ᱪᱤᱞᱤ ᱠᱤᱱ ᱨᱟᱜ ᱮᱫᱟ? ᱚᱱᱟ ᱜᱮᱛᱚ᱾ ᱟᱫᱚ ᱦᱟᱸᱜ ᱫᱮᱵ ᱜᱚᱸᱥᱟᱭ ᱟᱨ ᱞᱤᱴᱟᱹ ᱵᱟᱹᱠᱤᱱ ᱦᱮᱡ ᱞᱮᱱᱠᱷᱟᱱ ᱦᱟᱸᱜ ᱪᱤᱞᱤ ᱠᱟᱱᱟ ᱠᱤᱱ ᱵᱟᱹᱠᱤᱱ ᱴᱷᱤᱠᱟᱹ ᱫᱟᱲᱮᱭᱟᱜ ᱠᱤᱱᱟ᱾ ᱦᱮᱸ, ᱦᱮᱸ᱾ ᱟᱫᱚ ᱚᱱᱟ ᱠᱷᱟᱹᱛᱤᱨ ᱛᱮ ᱦᱟᱸᱜ ᱫᱮᱵ ᱜᱚᱸᱥᱟᱭ ᱫᱚ ᱦᱟᱸᱜ ᱞᱤᱴᱟᱹᱭ ᱟᱹᱜᱩ ᱠᱮᱫᱮᱭᱟ᱾ ᱟᱫᱚ ᱞᱤᱴᱟᱹᱭ ᱢᱮᱢᱮᱱ ᱠᱟᱱᱟ᱾ ᱢᱟᱫᱟᱞᱟ ᱡᱚᱞᱟ ᱨᱮ ᱪᱤᱞᱤ ᱦᱚᱯᱚᱱ ᱪᱚᱝ ᱜᱚᱸᱥᱟᱭ, ᱪᱤᱞᱤ ᱦᱚᱯᱚᱱ ᱪᱚᱝ᱾ ᱢᱟᱫᱟᱞᱟ ᱡᱚᱞᱟ ᱨᱮ ᱪᱤᱞᱤ ᱦᱚᱯᱚᱱ ᱪᱚᱝ ᱜᱚᱸᱥᱟᱭ, ᱪᱤᱞᱤ ᱦᱚᱯᱚᱱ ᱪᱚᱝ᱾ ᱨᱟᱜ ᱟᱹᱠᱤᱱ ᱦᱚᱢᱚᱨ ᱟᱹᱠᱤᱱ ᱱᱟᱯᱟᱭ ᱟᱸᱡᱚᱢᱚᱜ ᱜᱚᱸᱥᱟᱭ, ᱪᱤᱞᱤ ᱦᱚᱯᱚᱱ ᱪᱚᱝ᱾ ᱨᱟᱜ ᱟᱹᱠᱤᱱ ᱦᱚᱢᱚᱨ ᱟᱹᱠᱤᱱ ᱫᱟᱭᱟ ᱟᱸᱡᱚᱢᱚᱜ᱾ ᱢᱟᱫᱟᱞᱟ ᱡᱚᱞᱟ ᱨᱮ ᱟᱫᱚ ᱦᱟᱸᱜ ᱢᱮᱛᱟᱭ ᱠᱟᱱᱟ, ᱦᱮᱸᱭᱟ ᱞᱤᱴᱟᱹ, ᱟᱨ ᱚᱠᱟ ᱞᱮᱠᱟ ᱠᱤᱱ ᱨᱟᱜᱮᱜᱼᱟ? ᱦᱮᱸ᱾ ᱟᱫᱚ ᱢᱮᱛᱟᱭ ᱠᱟᱱᱟ, ᱜᱚᱸᱥᱟᱭ, ᱟᱨ ᱩᱱᱠᱤᱱ ᱫᱚ ᱠᱟᱛᱷᱟ ᱚᱣᱟ ᱚᱣᱟ ᱠᱤᱱ ᱨᱟᱜᱮᱜᱼᱟ᱾ ᱚᱣᱟ ᱚᱣᱟ ᱠᱤᱱ ᱨᱟᱜ ᱮᱫᱟ᱾ ᱚᱣᱟ ᱚᱣᱟ᱾ ᱟᱫᱚ ᱮᱭᱟ ᱞᱤᱴᱟᱹ, ᱟᱢ ᱫᱚ ᱵᱟᱢ ᱟᱸᱡᱚᱢ ᱴᱷᱤᱠᱟᱹ ᱟᱠᱟᱫᱼᱟ᱾ ᱦᱮᱸ᱾ ᱚᱣᱟ ᱚᱣᱟ᱾ ᱢᱟᱱᱮ ᱩᱱᱠᱤᱱ ᱫᱚᱠᱤᱱ ᱢᱟᱱᱣᱟ ᱠᱟᱱᱟ, ᱢᱟᱹᱱᱢᱤ ᱦᱚᱯᱚᱱ ᱠᱟᱱᱟ ᱠᱤᱱ᱾ ᱚ᱾ ᱟᱫᱚ ᱦᱮᱸ ᱜᱚᱸᱥᱟᱭ, ᱟᱨ ᱚᱱᱟ ᱵᱮᱱᱟᱥᱤᱨᱚᱜ ᱜᱟᱡᱟᱲ ᱨᱮ ᱠᱟᱛᱷᱟ ᱵᱚᱨᱚ ᱥᱟᱺᱦᱤᱡ ᱠᱤᱱ ᱞᱟᱹᱭ ᱩᱫᱩᱜ ᱟᱢᱟ᱾ ᱟᱫᱚ ᱚᱣᱟ ᱚᱣᱟ ᱡᱚᱠᱷᱚᱱ ᱠᱤᱱ ᱨᱟᱜᱮᱜᱼᱟ, ᱱᱚᱰᱮ ᱠᱤᱱ ᱦᱮᱡ ᱮᱱᱟ, ᱢᱮᱱᱮᱫ ᱫᱚ ᱚᱣᱟ, ᱢᱟᱱᱣᱟ, ᱢᱟᱱᱮ ᱢᱟᱱᱣᱟ ᱦᱚᱯᱚᱱ, ᱢᱟᱹᱱᱢᱤ ᱦᱚᱯᱚᱱ ᱠᱟᱱᱟ ᱠᱤᱱ᱾ ᱟᱫᱚ ᱱᱩᱠᱤᱱ ᱡᱚᱠᱷᱚᱱ ᱠᱤᱱ ᱦᱟᱨᱟ ᱵᱩᱨᱩ ᱤᱫᱤᱜ ᱠᱟᱱᱟ, ᱢᱤᱫ ᱢᱤᱫ ᱛᱮ ᱠᱷᱚᱱ ᱟᱸᱡᱽᱞᱮ ᱦᱚᱯᱚᱱ ᱠᱤᱱ ᱚᱠᱟ ᱦᱤᱞᱳᱜ ᱫᱚ ᱵᱮᱱᱟᱥᱤᱨᱚᱜ ᱜᱟᱡᱟᱲ ᱨᱮ, ᱟᱨ ᱚᱠᱟ ᱦᱤᱞᱳᱜ ᱫᱚ ᱠᱟᱨᱟᱢ ᱫᱟᱨᱮ ᱵᱩᱴᱟᱹ ᱨᱮ, ᱟᱨ ᱚᱠᱟ ᱦᱤᱞᱳᱜ ᱫᱚ ᱯᱚᱨᱟᱱᱤ ᱥᱟᱠᱟᱢ ᱪᱮᱛᱟᱱ ᱨᱮᱠᱤᱱ ᱜᱤᱰᱤᱭᱮᱫ ᱠᱤᱱᱟ᱾ ᱦᱚᱸ᱾ ᱮᱱ ᱠᱷᱟᱱ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱱᱩᱠᱤᱱ ᱵᱟᱹᱠᱤᱱ ᱦᱟᱨᱟ ᱵᱩᱨᱩ ᱤᱫᱤᱜ ᱠᱟᱱᱟ, ᱟᱨ ᱦᱚᱸ᱾ ᱱᱩᱠᱤᱱ ᱵᱟᱹᱠᱤᱱ ᱦᱟᱢᱟᱞ ᱤᱫᱤᱜ ᱠᱟᱱᱟ᱾ ᱚᱠᱟ ᱮᱱᱛᱮ ᱵᱮᱱᱟᱥᱤᱨᱚᱜ ᱜᱟᱡᱟᱲ ᱨᱮᱠᱤᱱ ᱛᱟᱦᱮᱸ ᱠᱟᱱᱟ, ᱚᱸᱰᱮ ᱦᱚᱸ ᱵᱟᱹᱠᱤᱱ ᱥᱟᱦᱟᱣᱚᱜ ᱠᱟᱱᱟ᱾ ᱦᱚᱸ᱾ ᱩᱯᱟᱹᱞ ᱥᱟᱠᱟᱢ ᱨᱮᱠᱤᱱ ᱜᱤᱛᱤᱡ ᱞᱮᱫ ᱠᱤᱱᱟ, ᱚᱸᱰᱮ ᱦᱚᱸ ᱩᱱᱩᱢᱚᱜ ᱠᱟᱱᱟ᱾ ᱟᱫᱚ ᱦᱟᱸᱜ ᱪᱮᱫ ᱠᱤᱱ ᱪᱤᱠᱟᱹᱭᱟ? ᱩᱱᱠᱤᱱ ᱫᱚᱠᱤᱱ ᱨᱟᱜ ᱦᱚᱢᱚᱨ ᱡᱚᱝ ᱠᱟᱱᱟ ᱦᱟᱸᱜ, ᱢᱮᱱᱮᱫ ᱫᱚ, ᱦᱟᱭ ᱦᱟᱭ ᱨᱮ, ᱱᱩᱠᱤᱱ ᱢᱟᱹᱱᱢᱤ ᱦᱚᱯᱚᱱ ᱫᱚ ᱚᱠᱟ ᱨᱮᱞᱤᱧ ᱫᱚᱦᱚ ᱠᱤᱱᱟ? ᱦᱟᱭ ᱦᱟᱭ ᱨᱮ, ᱱᱩᱠᱤᱱ ᱢᱟᱹᱱᱢᱤ ᱦᱚᱯᱚᱱ ᱫᱚ ᱚᱠᱟ ᱨᱮᱞᱤᱧ ᱫᱚᱦᱚ ᱠᱤᱱᱟ? ᱦᱟᱭ ᱦᱟᱭ ᱨᱮ, ᱢᱟᱹᱱᱢᱤ ᱦᱚᱯᱚᱱ᱾ ᱡᱚᱞᱚᱠᱯᱩᱨᱤ ᱢᱟ ᱜᱚᱴᱟ ᱡᱚᱞᱟ ᱜᱮ᱾ ᱛᱤᱱ ᱫᱤᱱ ᱞᱤᱧ ᱜᱩᱜᱩ ᱜᱟᱵᱟᱞᱟ ᱜᱮ᱾ ᱟᱫᱚ ᱦᱟᱸᱜ ᱱᱚᱣᱟ ᱨᱟᱜ ᱨᱚᱸᱫᱚᱱ ᱫᱚ ᱮᱠᱮᱱ ᱦᱟᱥᱟ ᱨᱟᱥᱤ ᱜᱮᱠᱤᱱ ᱨᱟᱜ ᱞᱮᱜᱼᱟ᱾ ᱱᱚᱣᱟ ᱨᱟᱜ ᱨᱚᱸᱫᱚᱱ ᱫᱚ ᱢᱤᱫ ᱫᱷᱟᱣ ᱨᱮ ᱥᱚᱨᱚᱜ ᱛᱮ ᱪᱟᱞᱟᱣ ᱞᱮᱱᱟ᱾ ᱥᱚᱨᱚᱜ ᱛᱮ ᱪᱟᱞᱟᱣ ᱞᱮᱱᱟ᱾ ᱥᱚᱨᱚᱜ ᱛᱮ ᱡᱚᱠᱷᱚᱱ ᱪᱟᱞᱟᱣ ᱞᱮᱱᱟ, ᱚᱸᱰᱮ ᱫᱚ ᱵᱚᱸᱜᱟ ᱵᱩᱨᱩ ᱠᱚᱠᱚ ᱟᱸᱡᱚᱢ ᱠᱮᱜᱼᱟ᱾ ᱵᱚᱸᱜᱟ ᱵᱩᱨᱩ ᱠᱚᱠᱚ ᱟᱸᱡᱚᱢ ᱠᱮᱫ ᱠᱷᱟᱱ, ᱟᱫᱚ ᱦᱟᱸᱜ ᱱᱚᱣᱟ ᱚᱜᱚᱢ ᱟᱠᱟᱱ ᱫᱚᱨᱭᱟ ᱛᱮᱠᱚ ᱟᱬᱜᱚ ᱦᱮᱡ ᱞᱮᱱᱟ᱾ ᱟᱬᱜᱚ ᱦᱮᱡ ᱞᱮᱱᱟ᱾ ᱱᱚᱣᱟ ᱚᱜᱚᱢ ᱫᱚᱨᱭᱟ ᱨᱮ ᱡᱚᱠᱷᱚᱱ ᱠᱚ ᱟᱬᱜᱚ ᱦᱮᱡ ᱮᱱᱟ, ᱩᱱ ᱫᱚ ᱦᱟᱸᱜ ᱟᱫᱚ ᱠᱚ ᱵᱤᱪᱟᱹᱨᱟᱠᱚ, ᱟᱪᱟᱨᱟᱠᱚ ᱪᱮ ᱵᱟᱝᱟ ᱫᱷᱟᱹᱨᱛᱤ ᱛᱚᱞ ᱦᱩᱭᱩᱜᱼᱟ᱾ ᱫᱷᱟᱹᱨᱛᱤ ᱛᱚᱞ ᱦᱩᱭᱩᱜᱼᱟ᱾ ᱟᱫᱚ ᱫᱷᱟᱹᱨᱛᱤ ᱡᱚᱠᱷᱚᱱ ᱠᱚ ᱛᱚᱞ ᱞᱟᱜᱟ, ᱢᱮᱱᱮᱫ ᱫᱚ ᱚᱠᱚᱭ ᱴᱷᱮᱱ ᱠᱚ ᱪᱟᱞᱟᱣ ᱠᱟᱱᱟ? ᱢᱮᱱᱮᱫ ᱫᱚ ᱞᱤᱴᱟᱹ ᱦᱟᱸᱜ ᱠᱚ ᱢᱮᱛᱟᱭ ᱠᱟᱱᱟ, "ᱮᱭᱟ ᱞᱤᱴᱟᱹ, ᱟᱢ ᱫᱚ ᱜᱚᱴᱟᱢ ᱫᱟᱬᱟᱱᱟ ᱠᱟᱛᱷᱟ ᱫᱚ, ᱚᱠᱚᱭ ᱯᱟᱸᱡᱟ ᱧᱟᱢ ᱟᱹᱜᱩᱭ ᱠᱟᱱᱟ?" ᱟᱫᱚ ᱞᱟᱹᱭᱟ, "ᱚᱱᱟ ᱜᱮᱛᱚ, ᱚᱠᱚᱭᱤᱧ ᱪᱟᱞᱟᱜᱼᱟ ᱟᱨ ᱚᱠᱟᱨᱤᱧ ᱪᱟᱞᱟᱜᱼᱟ? ᱚᱠᱚᱭᱤᱧ ᱯᱟᱸᱡᱟ ᱧᱟᱢ ᱟᱹᱜᱩ ᱞᱮᱠᱷᱟᱱ ᱤᱧ ᱫᱚ ᱦᱟᱸᱜ ᱫᱷᱟᱹᱨᱛᱤ ᱫᱚᱭ ᱛᱚᱞᱟ?" ᱦᱚᱸ᱾ ᱟᱫᱚ ᱞᱟᱹᱭᱟ, "ᱴᱷᱤᱠ ᱜᱮᱭᱟ, ᱤᱧᱤᱧ ᱪᱟᱞᱟᱣ ᱞᱮᱱ ᱜᱮ᱾" ᱯᱩᱭᱞᱩ ᱨᱮᱫᱚ ᱦᱟᱸᱜ ᱤᱠᱷᱟᱹᱱ ᱢᱟ ᱵᱟᱨ ᱛᱟᱭᱟᱱ ᱟᱹᱜᱩ ᱞᱮᱫᱮᱭᱟ᱾ ᱢᱟ ᱵᱟᱨ ᱛᱟᱭᱟᱱ ᱟᱹᱜᱩ ᱞᱮᱫᱮᱭᱟ᱾ ᱦᱳᱭ᱾ ᱟᱫᱚ ᱢᱟᱢᱟ ᱫᱚ ᱟᱭᱟᱜ ᱴᱷᱮᱱ ᱟᱹᱜᱩ ᱞᱮᱫᱮᱭᱟ, ᱢᱮᱛᱟᱭ ᱠᱟᱱᱟ, "ᱦᱮᱸ ᱜᱚᱸᱥᱟᱭ, ᱟᱨ ᱪᱮᱫ ᱞᱟᱜᱟᱫ ᱛᱮᱢ ᱦᱚᱦᱚ ᱟᱹᱫᱤᱧᱟ?" ᱩᱱᱨᱮ ᱞᱟᱹᱭ ᱞᱮᱫᱟᱭ, "ᱤᱧ ᱫᱚ ᱱᱚᱣᱟ ᱞᱟᱹᱜᱤᱫ ᱦᱚᱦᱚ ᱟᱠᱟᱫ ᱢᱮᱭᱟ, ᱟᱨ ᱠᱟᱛᱷᱟ ᱯᱟᱛᱟᱞᱯᱩᱨᱤ ᱠᱷᱚᱱ ᱦᱟᱥᱟ ᱨᱟᱠᱟᱵ ᱠᱟᱛᱮ ᱫᱮ ᱱᱚᱣᱟ ᱫᱷᱟᱹᱨᱛᱤ ᱯᱩᱨᱤ ᱵᱚᱱ ᱛᱚᱞᱟ, ᱫᱷᱟᱹᱨᱛᱤ ᱯᱩᱨᱤ ᱵᱚᱱ ᱛᱚᱞᱟ᱾" ᱟᱫᱚ ᱞᱟᱹᱭᱟ, "ᱜᱚᱸᱥᱟᱭ, ᱫᱮ ᱛᱷᱩᱢᱤᱧ ᱢᱮ, ᱟᱨ ᱛᱷᱩᱢ ᱫᱟᱲᱮ ᱢᱮ ᱠᱷᱟᱱ ᱫᱮ ᱯᱟᱛᱟᱞᱯᱩᱨᱤᱧ ᱪᱟᱞᱟᱜᱼᱟ, ᱟᱨ ᱯᱟᱛᱟᱞᱯᱩᱨᱤ ᱠᱷᱚᱱ ᱦᱟᱥᱟ ᱫᱚ ᱯᱟᱹᱪᱤ ᱨᱟᱠᱟᱵ ᱫᱟᱲᱮᱭᱟᱜ ᱜᱮᱭᱟ᱾" ᱦᱚᱸ, ᱦᱚᱸ᱾ ᱟᱫᱚ ᱦᱟᱸᱜ ᱪᱟᱞᱟᱣ ᱦᱚᱸᱭ ᱪᱟᱞᱟᱣ ᱞᱮᱱᱟ, ᱛᱟᱭᱟᱱ ᱞᱮᱠᱷᱮ ᱠᱚᱯᱮᱫ ᱦᱚᱸᱭ ᱠᱚᱯᱮᱫ ᱞᱮᱫᱼᱟ᱾ ᱠᱚᱯᱮᱫ ᱢᱟ ᱠᱚᱯᱮᱫ ᱞᱮᱫ ᱜᱮ, ᱟᱫᱚ ᱦᱟᱸᱜ ᱟᱡ ᱡᱚᱠᱷᱚᱱᱮ ᱱᱚᱰᱮ ᱥᱮᱴᱮᱨ ᱞᱮᱱᱟᱭ ᱥᱮ ᱦᱟᱸᱜ, ᱞᱤᱴᱟᱹ ᱜᱚᱸᱥᱟᱭ ᱴᱷᱮᱱ ᱫᱚ ᱡᱷᱚᱛᱚ ᱦᱟᱥᱟ ᱜᱮ ᱟᱹᱨᱩᱵ ᱪᱟᱵᱟ ᱞᱮᱱᱟ᱾ ᱡᱷᱚᱛᱚ ᱦᱟᱥᱟ ᱜᱮ ᱟᱹᱨᱩᱵ ᱪᱟᱵᱟ ᱞᱮᱱᱟ᱾ ᱟᱫᱚ ᱡᱷᱚᱛᱚ ᱦᱟᱥᱟ ᱡᱚᱠᱷᱚᱱ ᱟᱹᱨᱩᱵ ᱪᱟᱵᱟ ᱞᱮᱱᱟ, ᱩᱱ ᱫᱚ ᱪᱮᱫ ᱠᱤᱱ ᱪᱤᱠᱟᱹ ᱞᱮᱫᱼᱟ? ᱢᱟᱢᱟ ᱛᱟᱭᱟᱱ ᱮᱱᱟᱝ ᱫᱚ ᱢᱟᱨᱟᱝ ᱢᱟᱨᱟᱝ ᱮ ᱞᱟᱹᱭ ᱞᱮᱫᱼᱟ, ᱟᱨ ᱠᱟᱛᱷᱟ ᱢᱟᱨᱟᱝ ᱢᱚᱪᱟ ᱛᱟᱢ, ᱟᱨ ᱰᱷᱮᱨ ᱧᱚᱜ ᱦᱟᱥᱟ ᱞᱚᱪᱟ ᱤᱫᱤᱭᱟ, ᱟᱹᱰᱤ ᱫᱚ ᱵᱟᱢ ᱫᱟᱲᱮᱭᱟᱜᱼᱟ᱾ ᱟᱫᱚ ᱱᱩᱭ ᱫᱚ ᱦᱟᱸᱜ ᱨᱟᱹᱜᱤ ᱛᱮ ᱮᱫᱽᱨᱮ ᱛᱮ ᱪᱮᱫ ᱠᱤᱱ ᱪᱤᱠᱟᱹ ᱠᱮᱫᱮᱭᱟ? ᱢᱮᱱᱮᱫ ᱫᱚ ᱚᱱᱟ ᱠᱷᱚᱲᱚᱢ ᱛᱮᱠᱤᱱ ᱞᱮᱵᱮᱫ ᱠᱮᱫᱮᱭᱟ᱾ ᱠᱷᱚᱲᱚᱢ ᱛᱮᱠᱤᱱ ᱞᱮᱵᱮᱫ ᱠᱮᱫᱮᱭᱟ᱾ ᱦᱳᱭ᱾ ᱟᱫᱚ ᱠᱷᱚᱲᱚᱢ ᱛᱮ ᱡᱚᱠᱷᱚᱱ ᱠᱤᱱ ᱞᱮᱵᱮᱫ ᱠᱮᱫᱮᱭᱟ, ᱟᱫᱚ ᱚᱱᱟ ᱠᱷᱟᱹᱛᱤᱨ ᱛᱮ ᱱᱤᱛ ᱨᱮᱦᱚᱸ ᱠᱷᱚᱲᱚᱢ ᱞᱮᱠᱟᱜᱮ ᱩᱱᱤ ᱫᱚ ᱨᱟᱸᱜᱟ ᱪᱚᱸᱜᱟ ᱜᱮ ᱢᱮᱱᱟᱭᱟ᱾ ᱨᱟᱸᱜᱟ ᱪᱚᱸᱜᱟ ᱜᱮ ᱢᱮᱱᱟᱜ ᱟᱠᱟᱫ ᱠᱚᱣᱟ᱾ ᱦᱳᱭ᱾ ᱟᱨ ᱤᱱᱟᱹ ᱛᱟᱭᱚᱢ ᱚᱠᱚᱭ ᱴᱷᱮᱱ ᱠᱤᱱ ᱪᱟᱞᱟᱜᱼᱟ? ᱢᱮᱱᱮᱫ ᱫᱚ ᱤᱪᱟᱹᱜ ᱦᱟᱹᱠᱩ ᱠᱤᱱ ᱟᱹᱜᱩ ᱠᱮᱫᱮᱭᱟ᱾ ᱤᱪᱟᱹᱜ ᱦᱟᱹᱠᱩ ᱠᱤᱱ ᱟᱹᱜᱩ ᱠᱮᱫᱮᱭᱟ᱾ ᱤᱪᱟᱹᱜ ᱦᱟᱹᱠᱩ ᱡᱚᱠᱷᱚᱱ ᱠᱤᱱ ᱟᱹᱜᱩ ᱠᱮᱫᱮᱭᱟ, ᱩᱱᱤ ᱠᱤᱱ ᱢᱮᱛᱟᱭ ᱠᱟᱱᱟ, ᱟᱨ ᱠᱟᱛᱷᱟ ᱱᱚᱝᱠᱟ, ᱟᱢ ᱫᱚ ᱥᱮᱬᱟ ᱥᱮᱬᱟ ᱰᱟᱴᱚᱢ ᱛᱟᱢ ᱟᱨ ᱯᱟᱛᱟᱞᱯᱩᱨᱤ ᱪᱟᱞᱟᱜ ᱦᱩᱭᱩᱜ ᱛᱟᱢᱟ, ᱟᱨ ᱯᱟᱛᱟᱞᱯᱩᱨᱤ ᱠᱷᱚᱱ ᱦᱟᱥᱟ ᱨᱟᱠᱟᱵ ᱦᱩᱭᱩᱜ ᱛᱟᱢᱟ᱾ ᱦᱚᱸ᱾ ᱟᱫᱚ ᱴᱷᱤᱠ ᱜᱮᱭᱟ, ᱛᱷᱩᱢᱟᱹᱧ ᱢᱮ, ᱫᱮ ᱫᱮ ᱪᱟᱞᱟᱣ ᱞᱮᱱ ᱜᱮ᱾ ᱟᱫᱚ ᱩᱱᱤ ᱦᱟᱸᱜ ᱰᱟᱴᱚᱢ ᱫᱚᱭ ᱰᱟᱴᱚᱢ ᱞᱮᱫ ᱜᱮᱭᱟ, ᱦᱟᱥᱟ ᱫᱚ, ᱦᱟᱥᱟ ᱦᱚᱸᱭ ᱟᱹᱜᱩ ᱞᱮᱫ ᱜᱮᱭᱟ᱾ ᱦᱚᱸ᱾ ᱱᱚᱰᱮ ᱡᱚᱠᱷᱚᱱᱮ ᱥᱮᱴᱮᱨᱚᱜ ᱤᱱᱟᱹ ᱛᱮᱜᱮ ᱡᱷᱚᱛᱚ ᱦᱟᱥᱟ ᱟᱹᱨᱩᱵ ᱪᱟᱵᱟ ᱟᱠᱟᱱᱟ, ᱟᱨ ᱦᱟᱥᱟ ᱫᱚ ᱦᱟᱸᱜ ᱵᱟᱭ ᱟᱹᱜᱩ ᱫᱟᱲᱮᱭᱟᱜ ᱜᱮᱭᱟ᱾ ᱦᱟᱥᱟ ᱫᱚ ᱤᱪᱟᱹᱜ ᱨᱟᱡᱽ ᱦᱚᱸ ᱵᱟᱭ ᱟᱹᱜᱩ ᱵᱟᱭ ᱟᱹᱜᱩ ᱫᱟᱲᱮᱭᱟᱜ ᱜᱮᱭᱟ᱾ ᱡᱚᱠᱷᱚᱱ ᱜᱮ ᱵᱟᱭ ᱟᱹᱜᱩ ᱫᱟᱲᱮᱭᱟᱜ ᱛᱮ, ᱩᱱᱤ ᱦᱚᱸ ᱨᱟᱹᱜᱤ ᱛᱮ ᱮᱫᱽᱨᱮ ᱛᱮ ᱱᱚᱝᱠᱟ ᱛᱮᱜᱮ ᱛᱷᱟᱹᱭᱟᱹ ᱞᱮᱫᱮᱭᱟ ᱤᱪᱟᱹᱜ᱾ ᱡᱚᱠᱷᱚᱱᱮ ᱛᱷᱟᱹᱭᱟᱹ ᱞᱮᱫᱮᱭᱟ, ᱛᱷᱟᱹᱭᱟᱹ ᱠᱩᱠᱩᱡ ᱜᱚᱫ ᱠᱟᱫᱮᱭᱟᱭ᱾ ᱱᱤᱛ ᱨᱮᱦᱚᱸ ᱤᱪᱟᱹᱜ ᱦᱟᱹᱠᱩ ᱫᱚ ᱛᱟᱭᱚᱢ ᱥᱮᱫ ᱛᱮᱜᱮ ᱠᱚ ᱫᱟᱹᱲᱟ ᱟᱨ ᱱᱤᱛ ᱨᱮᱦᱚᱸ ᱠᱩᱠᱩᱡ ᱨᱮᱜᱮ ᱢᱮᱱᱟᱜ ᱟᱠᱟᱫ ᱠᱚᱣᱟ᱾ ᱚ, ᱟᱪᱪᱷᱟ, ᱟᱪᱪᱷᱟ᱾ ᱟᱫᱚ ᱤᱱᱟᱹ ᱛᱟᱭᱚᱢ ᱫᱚ ᱚᱠᱚᱭ ᱴᱷᱮᱱ ᱠᱤᱱ ᱪᱟᱞᱟᱣ ᱮᱱᱟ? ᱢᱮᱱᱮᱫ ᱫᱚ ᱠᱟᱴᱠᱚᱢ ᱨᱟᱡᱽ, ᱫᱚᱥᱚᱨᱚᱛᱷ ᱨᱟᱡᱽ ᱴᱷᱮᱱ ᱠᱤᱱ ᱪᱟᱞᱟᱣ ᱮᱱᱟ᱾ ᱟᱪᱪᱷᱟ᱾ ᱟᱫᱚ ᱠᱟᱴᱠᱚᱢ ᱨᱟᱡᱽ ᱠᱤᱱ ᱢᱮᱛᱟᱭ ᱠᱟᱱᱟ, ᱟᱨ ᱠᱟᱛᱷᱟ ᱫᱮᱞᱟ ᱟᱢ ᱫᱚ ᱪᱟᱞᱟᱜ ᱢᱮ, ᱥᱮᱬᱟ ᱥᱮᱬᱟ ᱰᱟᱴᱚᱢ ᱛᱟᱢ ᱟᱨ ᱯᱟᱛᱟᱞᱯᱩᱨᱤ ᱠᱷᱚᱱ ᱦᱟᱥᱟ ᱨᱟᱠᱟᱵ ᱦᱩᱭᱩᱜ ᱛᱟᱢᱟ᱾ ᱦᱚᱸ᱾ ᱟᱫᱚ ᱩᱱᱤ ᱮᱱᱠᱷᱟᱱ ᱚᱱᱠᱟ ᱜᱮ ᱞᱟᱹᱭ ᱞᱮᱫᱼᱟᱭ, ᱫᱮᱱ ᱛᱷᱩᱢᱟᱹᱧ ᱵᱤᱱ, ᱟᱨ ᱟᱹᱵᱤᱱᱟᱜ ᱛᱷᱩᱢ ᱫᱟᱲᱮ ᱛᱮᱜᱮ ᱤᱧ ᱫᱚ ᱦᱟᱸᱜ ᱦᱟᱥᱟ ᱫᱚ ᱯᱟᱹᱪᱤᱧ ᱨᱟᱠᱟᱵ ᱫᱟᱲᱮᱭᱟᱜ ᱜᱮᱭᱟ᱾ ᱦᱚᱸ, ᱦᱚᱸ᱾ ᱟᱫᱚ ᱪᱟᱞᱟᱣ ᱦᱚᱸᱭ ᱪᱟᱞᱟᱣ ᱞᱮᱱᱟ, ᱩᱱᱤ ᱦᱚᱸᱭ ᱰᱟᱴᱚᱢ ᱞᱮᱫ ᱜᱮᱭᱟ᱾ ᱰᱟᱴᱚᱢ ᱛᱟᱭᱚᱢ ᱫᱚ ᱦᱟᱸᱜ ᱦᱟᱥᱟ ᱫᱚ ᱵᱟᱭ ᱟᱹᱜᱩ ᱫᱟᱲᱮᱭᱟᱜ ᱛᱮ, ᱟᱫᱚ ᱨᱟᱹᱜᱤ ᱛᱮ ᱮᱫᱽᱨᱮ ᱛᱮ ᱩᱱᱤ ᱫᱚ ᱦᱟᱸᱜ ᱠᱷᱚᱲᱚᱢ ᱛᱮᱠᱤᱱ ᱞᱮᱵᱮᱫ ᱞᱮᱫᱮ ᱛᱮ ᱱᱤᱛ ᱨᱮᱦᱚᱸ ᱠᱟᱴᱠᱚᱢ ᱫᱚᱠᱚ ᱪᱟᱯᱴᱟ ᱜᱮᱭᱟ᱾ ᱪᱟᱯᱴᱟ ᱜᱮᱭᱟ᱾ ᱦᱳᱭ᱾ ᱟᱫᱚ ᱦᱟᱸᱜ ᱱᱚᱜᱼᱚ ᱱᱚᱝᱠᱟᱭ ᱛᱮ ᱦᱟᱹᱱᱤ ᱱᱟᱹᱭ ᱡᱚᱠᱷᱚᱱ ᱠᱤᱱ ᱯᱟᱸᱡᱟ ᱛᱮᱠᱤᱱ ᱯᱟᱸᱡᱟ ᱧᱟᱢ ᱠᱮᱫ ᱠᱚᱣᱟ, ᱚᱠᱚᱭ ᱢᱩᱪᱟᱹᱫ ᱠᱤᱱ ᱧᱟᱢ ᱠᱮᱫᱮᱭᱟ? ᱢᱮᱱᱮᱫ ᱫᱚ ᱨᱟᱜᱷᱚᱵ ᱵᱳᱣᱟᱲ ᱠᱤᱱ ᱧᱟᱢ ᱠᱮᱫᱮᱭᱟ᱾ ᱨᱟᱜᱷᱚᱵ ᱵᱳᱣᱟᱲ ᱠᱤᱱ ᱧᱟᱢ ᱠᱮᱫᱮᱭᱟ᱾ ᱨᱟᱜᱷᱚᱵ ᱵᱳᱣᱟᱲ ᱡᱚᱠᱷᱚᱱ ᱠᱤᱱ ᱧᱟᱢ ᱞᱮᱫᱮᱭᱟ, ᱩᱱᱤ ᱞᱟᱹᱭ ᱞᱮᱫᱼᱟ, "ᱦᱮᱸ, ᱤᱧ ᱫᱚ ᱢᱚᱪᱟ ᱢᱟᱨᱟᱝ ᱜᱮᱛᱤᱧᱟ, ᱟᱨ ᱢᱤᱫ ᱫᱷᱟᱣ ᱤᱧ ᱞᱚᱪᱟ ᱞᱮᱠᱷᱟᱱ ᱟᱨ ᱪᱮᱛᱟᱱ ᱨᱮ ᱠᱩᱞᱟᱹᱣ ᱞᱮᱠᱷᱟᱱ ᱮᱠᱵᱟᱨᱮ ᱫᱷᱟᱹᱨᱛᱤᱧ ᱥᱟᱞᱮ ᱜᱚᱫ ᱠᱟᱜᱼᱟ, ᱟᱨ ᱱᱚᱣᱟ ᱫᱚ ᱦᱟᱸᱜ ᱚᱜᱚᱢ ᱫᱚᱨᱭᱟ ᱫᱚᱧ ᱩᱰᱩᱠ ᱜᱚᱫ ᱠᱟᱜᱼᱟ᱾" ᱦᱮᱸ, ᱦᱮᱸ᱾ ᱟᱫᱚ ᱴᱷᱤᱠ ᱜᱮᱭᱟ, ᱛᱟᱦᱞᱮ ᱢᱟ ᱪᱟᱞᱟᱜ ᱢᱮ᱾ ᱟᱫᱚ ᱪᱟᱞᱟᱣ ᱦᱚᱸᱭ ᱪᱟᱞᱟᱣ ᱞᱮᱱᱟ᱾ ᱵᱳᱣᱟᱲ ᱦᱟᱹᱠᱩ ᱫᱚ ᱦᱟᱸᱜ ᱟᱫᱚ ᱦᱟᱥᱟ ᱦᱚᱸ ᱠᱚᱯᱮᱫ ᱞᱮᱫ ᱜᱮᱭᱟ᱾ ᱦᱮᱸ᱾ ᱟᱫᱚ ᱦᱟᱥᱟ ᱡᱚᱠᱷᱚᱱ ᱦᱚᱸ ᱠᱚᱯᱮᱫ ᱞᱮᱫᱼᱟ, ᱟᱫᱚ ᱦᱟᱸᱜ ᱱᱚᱰᱮ ᱥᱮᱴᱮᱨᱚᱜ ᱛᱮᱜᱮ, ᱢᱟᱱᱮ ᱫᱚ ᱚᱠᱟᱨᱮ ᱞᱤᱴᱟᱹ ᱟᱨ ᱫᱮᱣ ᱜᱚᱸᱥᱟᱭ ᱢᱮᱱᱟᱜ ᱠᱤᱱ ᱠᱟᱱᱟ, ᱚᱸᱰᱮ ᱥᱮᱴᱮᱨᱚᱜ ᱛᱮᱜᱮ ᱮᱠᱷᱮᱱ ᱡᱷᱚᱛᱚ ᱦᱟᱥᱟ ᱟᱹᱨᱩᱵ ᱪᱟᱵᱟ ᱞᱮᱱᱟ᱾ ᱡᱷᱚᱛᱚ ᱦᱟᱥᱟ ᱟᱹᱨᱩᱵ ᱪᱟᱵᱟ ᱟᱨ ᱩᱱᱤ ᱡᱮ ᱚᱠᱟᱭ ᱠᱚᱯᱮᱫ ᱞᱮᱫ ᱫᱚ, ᱦᱮᱸ, ᱜᱚᱴᱟ ᱜᱮ ᱩᱱᱤ ᱫᱚᱭ ᱥᱮᱭᱟ ᱵᱩᱰᱩᱨ ᱪᱟᱵᱟ ᱞᱮᱱᱟ᱾ ᱥᱮᱭᱟ ᱵᱩᱰᱩᱨ ᱪᱟᱵᱟ ᱞᱮᱱᱟ᱾ ᱦᱳᱭ, ᱡᱚᱠᱷᱚᱱ ᱜᱮ ᱥᱮᱭᱟ ᱵᱩᱰᱩᱨ ᱪᱟᱵᱟ ᱞᱮᱱᱟᱭ, ᱩᱱ ᱫᱚ ᱦᱟᱸᱜ ᱟᱫᱚ ᱠᱤᱱ ᱞᱟᱹᱭᱮᱫᱼᱟ, ᱯᱟᱪᱮ ᱱᱩᱭ ᱢᱟ ᱞᱟᱡ ᱢᱟᱨᱟᱝ ᱜᱮ ᱛᱟᱭᱟ, ᱵᱳᱣᱟᱲᱟᱜ ᱞᱟᱡ ᱫᱚ ᱢᱟᱨᱟᱝ ᱥᱮᱬᱟ ᱜᱮ ᱛᱟᱭᱟ᱾ ᱦᱮᱸ, ᱦᱮᱸ᱾ ᱟᱫᱚ ᱦᱟᱸᱜ ᱚᱱᱟ ᱞᱟᱛᱟᱨ ᱯᱟᱹᱴᱤ ᱫᱚᱠᱤᱱ ᱞᱮᱵᱮᱫ ᱠᱮᱫᱮᱭᱟ, ᱦᱮᱸ, ᱟᱨ ᱪᱮᱛᱟᱱ ᱯᱟᱹᱴᱤ ᱫᱚ ᱱᱚᱝᱠᱟ ᱥᱟᱵ ᱠᱟᱛᱮ ᱠᱤᱱ ᱜᱚᱦᱚᱲ ᱪᱟᱜᱟᱲ ᱞᱮᱫᱮᱭᱟ᱾ ᱦᱮᱸ᱾ ᱞᱟᱡ ᱢᱟᱨᱟᱝ ᱜᱮ ᱛᱟᱭᱟ ᱛᱚ, ᱦᱮᱸ, ᱱᱮᱛᱟᱨ ᱦᱚᱸ ᱵᱳᱣᱟᱲ ᱠᱚᱣᱟᱜ ᱞᱟᱡ ᱫᱚ ᱥᱮᱬᱟ ᱜᱮ ᱛᱟᱠᱚᱣᱟ᱾ ᱟᱫᱚ ᱞᱟᱡ ᱨᱮᱦᱚᱸ ᱠᱤᱱ ᱧᱮᱞ ᱠᱮᱫ ᱛᱟᱭᱟ, ᱦᱟᱥᱟ ᱫᱚ ᱵᱟᱹᱱᱩᱜ ᱛᱟᱭᱟ᱾ ᱦᱮᱸ᱾ ᱟᱨᱦᱚᱸ ᱵᱟᱹᱭ ᱵᱟᱹᱭ ᱛᱮ ᱢᱤᱫ ᱠᱮᱫᱮ ᱛᱮᱠᱤᱱ ᱢᱟᱱᱮ ᱨᱚᱜ ᱜᱚᱫ ᱠᱟᱫᱮᱭᱟ ᱠᱤᱱ᱾ ᱟᱪᱪᱷᱟ᱾ ᱟᱫᱚ ᱡᱚᱠᱷᱚᱱ ᱠᱤᱱ ᱨᱚᱜ ᱠᱮᱫᱮᱭᱟ, ᱱᱤᱛ ᱨᱮᱦᱚᱸ ᱵᱳᱣᱟᱲ ᱦᱟᱹᱠᱩ ᱫᱚᱠᱚ ᱧᱮᱞ ᱠᱚᱣᱟ ᱴᱷᱤᱠ ᱨᱚᱜ ᱟᱠᱟᱫ ᱠᱚ ᱞᱮᱠᱟ ᱜᱮ, ᱟᱨ ᱱᱤᱛ ᱨᱮᱦᱚᱸ ᱚᱱᱟᱛᱮ ᱡᱤᱭᱚᱱ ᱫᱚ ᱵᱟᱹᱱᱩᱜ ᱟᱠᱟᱫ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱡᱤᱭᱚᱱ ᱡᱚᱠᱷᱚᱱ ᱵᱟᱹᱱᱩᱜ ᱟᱠᱟᱫ, ᱛᱟᱦᱞᱮ ᱱᱤᱛᱚᱜ ᱫᱚ ᱦᱟᱸᱜ ᱫᱚ ᱚᱠᱚᱭ ᱠᱚ ᱧᱟᱢᱮᱭᱟ, ᱚᱠᱚᱭ ᱠᱚ ᱧᱟᱢᱮᱭᱟ, ᱩᱭᱦᱟᱹᱨᱚᱜ ᱠᱟᱱᱟ ᱠᱚ, ᱩᱭᱦᱟᱹᱨᱚᱜ ᱠᱟᱱᱟ ᱠᱚ᱾ ᱱᱩᱠᱩ ᱤᱪᱟᱹᱜ ᱠᱚ, ᱰᱟᱹᱲᱠᱟᱹ ᱠᱚ, ᱯᱩᱴᱷᱤ ᱠᱚ, ᱜᱟᱞᱟᱭ ᱠᱚ, ᱱᱩᱠᱩ ᱠᱚ ᱛᱟᱦᱮᱸ ᱠᱟᱱᱟ᱾ ᱦᱮᱸ, ᱦᱮᱸ᱾ ᱟᱫᱚ ᱠᱚ ᱞᱟᱹᱭᱟ, "ᱦᱮᱸᱫᱟ ᱵᱟᱞᱟ", ᱟᱨ ᱥᱮᱬᱟ ᱥᱮᱬᱟ ᱠᱚᱫᱚ ᱠᱚ ᱦᱚᱦᱚ ᱟᱠᱚ ᱠᱟᱱᱟ, ᱟᱨ ᱟᱞᱮ ᱫᱚ ᱠᱟᱛᱷᱟ ᱵᱟᱝ ᱠᱚ ᱦᱚᱦᱚ ᱟᱞᱮ ᱠᱟᱱᱟ, ᱟᱞᱮ ᱦᱚᱸ ᱯᱟᱪᱮ ᱞᱮ ᱫᱟᱲᱮ ᱠᱮ ᱜᱮᱭᱟ᱾ ᱦᱮᱸ, ᱦᱮᱸ᱾ ᱟᱫᱚ ᱠᱚ ᱞᱟᱹᱭᱟ, "ᱢᱟ ᱛᱚᱵᱮ ᱟᱯᱮ ᱦᱚᱸ ᱫᱩ ᱤᱧ ᱛᱷᱩᱢ ᱟᱯᱮ ᱠᱟᱱᱟ ᱟᱨ ᱪᱟᱞᱟᱜ ᱯᱮ᱾" ᱦᱮᱸ᱾ ᱱᱩᱠᱩ ᱢᱟ ᱦᱟᱥᱟ ᱫᱚ ᱪᱮᱫ ᱠᱚ ᱟᱹᱜᱩᱭᱟ? ᱟᱨ ᱠᱟᱛᱷᱟ ᱱᱩᱠᱩ ᱢᱟ ᱚᱠᱟ ᱠᱚ ᱪᱟᱯᱮ ᱞᱮᱱᱟ, ᱚᱱᱟ ᱪᱟᱯᱮ ᱨᱮᱜᱮ ᱠᱚ ᱛᱟᱦᱮᱸ ᱠᱟᱱᱟ᱾ ᱪᱟᱯᱮ ᱨᱮᱜᱮ ᱠᱚ ᱛᱟᱦᱮᱸ ᱠᱟᱱᱟ᱾ ᱟᱫᱚ ᱫᱮᱣ ᱜᱚᱸᱥᱟᱭ ᱪᱮᱫ ᱮ ᱪᱤᱠᱟᱹ ᱠᱮᱜᱼᱟ? ᱨᱟᱹᱜᱤ ᱛᱮ ᱮᱫᱨᱮ ᱛᱮ ᱱᱚᱝᱠᱟᱛᱮ ᱟᱨᱮᱡ ᱜᱚᱫ ᱠᱟᱜ ᱠᱚᱣᱟᱭ᱾ ᱱᱚᱝᱠᱟᱛᱮ ᱟᱨᱮᱡ ᱜᱚᱫ ᱠᱟᱜ ᱠᱚᱣᱟᱭ᱾ ᱦᱳᱭ᱾ ᱡᱚᱠᱷᱚᱱ ᱟᱨᱮᱡ ᱠᱮᱫ ᱠᱚᱣᱟ ᱥᱮ ᱱᱤᱛ ᱨᱮᱦᱚᱸ ᱟᱨ ᱱᱩᱠᱩ ᱯᱩᱴᱷᱤ ᱠᱚ, ᱰᱟᱹᱲᱠᱟᱹ ᱠᱚ, ᱜᱟᱞᱟᱭ ᱠᱚᱫᱚ ᱵᱟᱠᱚ ᱩᱰᱩᱠᱚᱜᱼᱟ, ᱪᱟᱯᱮ ᱠᱟᱛᱮ ᱜᱮᱠᱚ ᱫᱟᱹᱲᱟ, ᱪᱟᱯᱮ ᱠᱟᱛᱮ ᱜᱮᱠᱚ ᱛᱟᱦᱮᱱᱟ᱾ ᱟᱪᱪᱷᱟ, ᱟᱪᱪᱷᱟ᱾ ᱤᱱᱟᱹ ᱛᱟᱭᱚᱢ ᱢᱟ ᱛᱟᱦᱞᱮ ᱡᱷᱚᱛᱚ ᱠᱚ ᱪᱟᱵᱟ ᱟᱠᱟᱫ ᱠᱚᱣᱟ᱾ ᱦᱮᱸ᱾ ᱟᱫᱚ ᱚᱠᱚᱭ ᱠᱚ ᱧᱟᱢᱮᱭᱟ? ᱢᱮᱱᱮᱫ ᱫᱚᱠᱚ ᱩᱭᱦᱟᱹᱨ ᱜᱚᱫ ᱠᱮᱫᱼᱟ, ᱚᱠᱚᱭ? ᱵᱟᱝᱟ, ᱞᱮᱸᱰᱮᱫ ᱨᱟᱡᱽ ᱦᱚᱯᱚᱱ ᱮᱨᱟᱭ ᱛᱟᱦᱮᱸ ᱠᱟᱱᱟ, ᱨᱟᱭᱢᱚᱛ ᱨᱟᱡᱽ᱾ ᱞᱮᱸᱰᱮᱫ ᱨᱟᱡᱽ ᱦᱚᱯᱚᱱ ᱮᱨᱟᱭ ᱛᱟᱦᱮᱸ ᱠᱟᱱᱟ, ᱨᱟᱭᱢᱚᱛ ᱨᱟᱡᱽ᱾ ᱦᱮᱸ᱾ ᱨᱟᱭᱢᱚᱛ, ᱨᱟᱭᱢᱚᱛ, ᱩᱱᱤ ᱫᱚ ᱨᱟᱭᱢᱚᱛ ᱛᱟᱭ ᱧᱩᱛᱩᱢ᱾ ᱦᱮᱸ᱾ ᱟᱫᱚ ᱦᱟᱸᱜ ᱩᱱᱤ ᱴᱷᱮᱱ ᱠᱚ ᱪᱟᱞᱟᱣ ᱠᱟᱱᱟ ᱡᱚᱠᱷᱚᱱ, ᱢᱮᱛᱟᱭ ᱠᱟᱱᱟ ᱠᱚ, ᱞᱮᱸᱰᱮᱫ ᱨᱟᱡᱽ ᱠᱚ ᱢᱮᱛᱟᱭ ᱠᱟᱱᱟ, ᱟᱨ ᱟᱢᱤᱡ ᱦᱚᱯᱚᱱ ᱮᱨᱟ ᱩᱱᱤ ᱡᱮ ᱨᱟᱭᱢᱚᱛ ᱢᱮᱱᱟᱭ ᱫᱚ, ᱦᱮᱸ, ᱟᱨ ᱩᱱᱤ ᱨᱟᱭᱢᱚᱛ ᱢᱟᱞᱮ ᱟᱞᱮ ᱠᱟᱛᱷᱟ ᱫᱷᱟᱹᱨᱛᱤ ᱵᱮᱱᱟᱣ ᱞᱮ ᱩᱱᱤ ᱞᱮ ᱠᱟᱹᱢᱤ ᱦᱚᱪᱚᱭᱮᱭᱟ᱾ ᱦᱮᱸ᱾ ᱟᱫᱚ ᱞᱟᱹᱭᱟ, ᱢᱟ ᱠᱩᱞᱤᱭᱮ ᱯᱮ ᱪᱟᱞᱟᱜ ᱠᱷᱟᱱᱮ᱾ ᱦᱮᱸ᱾ ᱟᱫᱚ ᱠᱚ ᱠᱩᱞᱤ ᱠᱮᱫᱮᱭᱟ, ᱠᱩᱞᱤ ᱠᱮᱫᱮ ᱠᱷᱟᱱ ᱠᱚ ᱞᱟᱹᱭ ᱠᱮᱫᱟ, "ᱫᱚ ᱵᱟᱹᱧ ᱫᱟᱲᱮᱭᱟᱜ ᱜᱮᱭᱟ᱾" ᱛᱟᱦᱞᱮ ᱪᱮᱫ ᱮᱢ ᱪᱤᱠᱟᱹᱭᱟ? ᱢᱮᱱᱮᱫ ᱫᱚ ᱩᱱᱤ ᱞᱟᱹᱭᱟᱭ, ᱢᱤᱫᱴᱮᱱ ᱦᱚᱨᱚᱭ ᱞᱟᱜᱟᱜᱼᱟ᱾ ᱦᱚᱨᱚᱭ ᱞᱟᱜᱟᱜᱼᱟ᱾ ᱟᱫᱚ ᱦᱚᱨᱚ ᱴᱷᱮᱱ ᱡᱚᱠᱷᱚᱱ ᱠᱚ ᱪᱟᱞᱟᱣᱮᱱᱟ, ᱦᱚᱨᱚᱭ ᱞᱟᱹᱭᱟ, ᱢᱤᱫᱴᱮᱱ ᱥᱚᱱᱟ ᱛᱷᱟᱹᱨᱤ ᱞᱟᱜᱟᱜᱼᱟ᱾ ᱢᱤᱫᱴᱮᱱ ᱥᱚᱱᱟ ᱛᱷᱟᱹᱨᱤ ᱞᱟᱜᱟᱜᱼᱟ᱾ ᱥᱚᱱᱟ ᱛᱷᱟᱹᱨᱤ ᱴᱷᱮᱱ ᱠᱚ ᱪᱟᱞᱟᱣ ᱞᱮᱱᱠᱷᱟᱱ ᱩᱱᱤ ᱞᱟᱹᱭᱮᱜᱼᱟᱭ, ᱢᱤᱫᱴᱮᱱ ᱠᱟᱹᱨᱤ ᱱᱟᱜᱤ ᱵᱤᱧ ᱞᱟᱜᱟᱜᱼᱟ᱾ ᱠᱟᱹᱨᱤ ᱱᱟᱜᱤ ᱵᱤᱧ ᱞᱟᱜᱟᱜᱼᱟ᱾ ᱵᱤᱧ ᱞᱟᱜᱟᱜᱼᱟ᱾ ᱟᱪᱪᱷᱟ, ᱱᱩᱠᱩ ᱡᱷᱚᱛᱚ ᱡᱚᱠᱷᱚᱱ ᱢᱤᱫ ᱛᱮ ᱠᱚ ᱠᱩᱞᱤ ᱠᱮᱫ ᱠᱚᱣᱟ, ᱟᱨ ᱫᱷᱟᱹᱨᱛᱤ ᱥᱤᱨᱡᱚᱱ ᱞᱟᱜᱟᱫ ᱛᱮ ᱡᱷᱚᱛᱚ ᱠᱚ ᱠᱩᱥᱤ ᱵᱟᱹᱥᱤᱭᱮᱱ ᱜᱮᱭᱟ᱾ ᱦᱮᱸ᱾ ᱛᱚ ᱦᱚᱨᱚ ᱡᱚᱠᱷᱚᱱ ᱠᱚ ᱟᱹᱜᱩᱭ ᱠᱟᱱᱟ, ᱟᱫᱚ ᱦᱚᱨᱚ ᱫᱚ ᱦᱟᱸᱜ ᱦᱤᱡᱩᱜ ᱫᱚ ᱵᱟᱭ ᱨᱮᱵᱮᱱᱚᱜ ᱠᱟᱱᱟ᱾ ᱪᱮᱫᱟᱜ, ᱪᱮᱫᱟᱜ? ᱢᱮᱱᱮᱫ ᱫᱚ ᱱᱩᱠᱩ ᱠᱚ ᱩᱭᱦᱟᱹᱨ ᱟᱠᱟᱫᱼᱟ, ᱯᱩᱱᱭᱟ ᱠᱟᱴᱟ ᱜᱮ ᱦᱟᱸᱜ ᱥᱤᱠᱲᱤ ᱛᱮᱠᱚ ᱛᱚᱞᱮᱭᱟ᱾ ᱯᱩᱱᱭᱟ᱾ 12 ᱢᱚᱱ ᱥᱤᱠᱲᱤ ᱯᱩᱱ ᱴᱷᱮᱱ ᱠᱚ ᱡᱩᱲᱩ ᱟᱠᱟᱫᱼᱟ᱾ 12 ᱢᱚᱱ ᱥᱤᱠᱲᱤ ᱯᱩᱱ ᱴᱷᱮᱱ ᱠᱚ ᱡᱩᱲᱩ ᱟᱠᱟᱫᱼᱟ᱾ ᱟᱪᱪᱷᱟ᱾ ᱚᱱᱟ ᱫᱚ ᱦᱟᱸᱜ ᱠᱟᱴᱟ ᱠᱚ ᱛᱚᱞᱮᱭᱟ᱾ ᱦᱮᱸ, ᱦᱮᱸ᱾ ᱟᱫᱚ ᱡᱚᱠᱷᱚᱱ ᱵᱟᱭ ᱦᱤᱡᱩᱜ ᱞᱟᱜᱟᱫᱚᱜ ᱠᱟᱱᱟ, ᱟᱫᱚ ᱦᱟᱱᱟ ᱱᱟᱣᱟ ᱠᱚ ᱵᱩᱞᱟᱹᱣ ᱠᱟᱱᱟ᱾ ᱟᱨ ᱱᱤᱛ ᱨᱮᱦᱚᱸ ᱠᱩᱲᱤ ᱜᱤᱫᱽᱨᱟᱹ ᱡᱚᱠᱷᱚᱱ ᱟᱵᱚ ᱱᱟᱹᱭ ᱯᱟᱨᱚᱢ ᱜᱟᱰᱟ ᱯᱟᱨᱚᱢ ᱠᱷᱚᱱ ᱡᱚᱠᱷᱚᱱ ᱠᱤᱢᱤᱱ ᱠᱟᱛᱮ ᱵᱚᱱ ᱟᱹᱜᱩ ᱠᱚᱣᱟ, ᱟᱫᱚ ᱟᱭᱳ ᱥᱟᱡᱽ ᱵᱚᱱ ᱵᱷᱮᱡᱟᱭᱟ ᱥᱮ, ᱚᱱᱠᱟ ᱟᱞᱛᱟ ᱥᱤᱸᱫᱩᱨ ᱦᱟᱱᱟ ᱱᱚᱣᱟ ᱟᱨᱥᱤ ᱱᱟᱹᱠᱤᱡ ᱚᱱᱟ ᱤᱭᱟᱹᱨᱮ ᱴᱩᱝᱠᱤ ᱨᱮ ᱥᱟᱡᱟᱣ ᱠᱟᱛᱮ ᱟᱫᱚ ᱦᱟᱸᱜ ᱦᱚᱨᱚ ᱨᱟᱡᱽ ᱴᱷᱮᱱ ᱠᱚ ᱤᱫᱤᱭᱮ ᱠᱟᱜᱼᱟ᱾ ᱦᱚᱸ᱾ ᱟᱫᱚ ᱠᱚ ᱢᱮᱛᱟᱭ ᱠᱟᱱᱟ, "ᱢᱟ ᱦᱚᱯᱚᱱ ᱮᱨᱟ ᱥᱟᱡᱟᱣ ᱛᱟᱢ ᱟᱨ ᱟᱞᱮ ᱫᱚᱞᱮ ᱤᱫᱤᱭᱮᱭᱟ᱾" ᱦᱚᱸ᱾ ᱟᱫᱚ ᱞᱟᱹᱭ, "ᱤᱧ ᱫᱚ ᱚᱸᱰᱮ ᱫᱚ ᱵᱟᱹᱧ ᱪᱟᱞᱟᱜᱼᱟ᱾" ᱟᱫᱚ ᱵᱟᱝᱟ, ᱪᱚᱞᱚ ᱥᱮ, ᱟᱨ ᱠᱟᱛᱷᱟ ᱪᱟᱞᱟᱜ ᱢᱮ, ᱵᱮᱥ ᱞᱮᱠᱟ ᱥᱟᱡᱟᱜ ᱢᱮ, ᱟᱨ ᱫᱮᱵ ᱜᱚᱸᱥᱟᱭ ᱴᱷᱮᱱ ᱧᱮᱯᱮᱞ ᱠᱟᱛᱮ ᱟᱢ ᱫᱚ ᱨᱩᱣᱟᱹᱲ ᱦᱮᱡ ᱜᱚᱫᱚᱜ ᱢᱮ᱾ ᱦᱚᱸ, ᱦᱚᱸ᱾ ᱟᱫᱚ ᱦᱮᱡ ᱵᱟᱠᱚ ᱦᱮᱡ ᱮᱱᱟ, ᱦᱮᱡ ᱵᱟᱠᱚ ᱦᱮᱡ ᱮᱱᱟ, ᱦᱮᱡ ᱥᱮᱴᱮᱨ ᱠᱟᱛᱮ ᱡᱚᱠᱷᱚᱱ ᱟᱫᱚ ᱦᱟᱸᱜ ᱡᱟᱸᱜᱟ ᱫᱚ ᱚᱠᱚᱭ ᱟᱹᱨᱩᱵ ᱠᱮᱫᱮᱭᱟ? ᱢᱮᱱᱮᱫ ᱫᱚ ᱠᱟᱴᱠᱚᱢᱮ ᱟᱹᱨᱩᱵ ᱠᱮᱫᱮᱭᱟ᱾ ᱠᱟᱴᱠᱚᱢᱮ ᱟᱹᱨᱩᱵ ᱠᱮᱫᱮᱭᱟ᱾ ᱦᱳᱭ᱾ ᱟᱫᱚ ᱡᱟᱸᱜᱟ ᱡᱚᱠᱷᱚᱱᱮ ᱟᱹᱨᱩᱵ ᱮ ᱠᱟᱱᱟ, ᱢᱤᱫᱴᱮᱱ ᱡᱟᱸᱜᱟᱭ ᱟᱹᱨᱩᱵ ᱮ ᱠᱟᱱᱟ ᱟᱨ ᱢᱤᱫᱴᱮᱱ ᱡᱟᱸᱜᱟ ᱫᱚᱭ ᱛᱚᱞᱮᱫ ᱛᱟᱭᱟ᱾ ᱢᱤᱫᱴᱮᱱ ᱡᱟᱸᱜᱟ ᱟᱹᱨᱩᱵᱮᱫ ᱛᱟᱭᱟ, ᱢᱤᱫᱴᱮᱱ ᱡᱟᱸᱜᱟᱭ ᱛᱚᱞᱮᱫ ᱛᱟᱭᱟ᱾ ᱦᱳᱭ᱾ ᱦᱳᱭ᱾ ᱟᱨ ᱢᱤᱫᱴᱮᱱ ᱡᱟᱸᱜᱟᱭ ᱟᱹᱨᱩᱵ ᱠᱮᱫᱮᱭᱟ, ᱚᱱᱟ ᱡᱟᱸᱜᱟ ᱦᱚᱸᱭ ᱛᱚᱞ ᱠᱮᱫ ᱛᱟᱭᱟ᱾ ᱟᱪᱪᱷᱟ, ᱵᱟᱨᱭᱟ ᱡᱟᱸᱜᱟ ᱛᱚᱞ ᱠᱮᱫ ᱛᱟᱭᱟ᱾ ᱛᱟᱦᱞᱮ ᱯᱮᱭᱟ ᱡᱟᱸᱜᱟᱭ ᱟᱹᱨᱩᱵ ᱠᱮᱫᱮᱭᱟ, ᱯᱮᱭᱟ ᱡᱟᱸᱜᱟ ᱦᱚᱸᱭ ᱛᱚᱞ ᱠᱮᱫ ᱛᱟᱭ ᱜᱮᱭᱟ᱾ ᱦᱚᱸ᱾ ᱟᱫᱚ ᱩᱱᱨᱮ ᱨᱟᱜᱮᱜᱼᱟᱭ, "ᱦᱮᱸ ᱜᱚᱸᱥᱟᱭ, ᱛᱤ ᱡᱟᱸᱜᱟ ᱢᱟᱢ ᱛᱚᱞ ᱠᱟᱴᱟ ᱠᱩᱴᱩᱢ ᱠᱤᱫᱤᱧ, ᱤᱧ ᱫᱚᱧ ᱫᱟᱬᱟᱱᱟ ᱥᱮ ᱵᱟᱝᱟ? ᱟᱨ ᱤᱧ ᱫᱚᱧ ᱡᱚᱢᱟ ᱥᱮ ᱵᱟᱝᱟ ᱜᱚᱸᱥᱟᱭ? ᱤᱧ ᱫᱚᱧ ᱡᱚᱢᱟ ᱥᱮ ᱵᱟᱝᱟ?" ᱠᱟᱛᱷᱟ ᱠᱟᱱ ᱜᱮᱭᱟ᱾ ᱩᱱᱨᱮ ᱞᱟᱹᱭ ᱞᱮᱜᱼᱟᱭ, "ᱫᱷᱟᱹᱨᱛᱤ ᱡᱩᱫᱤ ᱵᱚᱱ ᱛᱚᱞ ᱫᱟᱲᱮᱭᱟᱜ ᱜᱮᱭᱟ, ᱛᱚᱵᱮ ᱤᱧ ᱢᱟᱱᱣᱟ ᱴᱷᱮᱱ ᱱᱚᱝᱠᱟᱱ ᱠᱟᱛᱷᱟᱧ ᱞᱟᱹᱭᱟ, ᱢᱟᱹᱱᱢᱤ ᱠᱚ ᱥᱤᱨᱡᱚᱱᱚᱜᱼᱟ, ᱟᱨ ᱢᱟᱹᱱᱢᱤ ᱴᱷᱮᱱ ᱱᱚᱝᱠᱟᱱ ᱠᱟᱛᱷᱟᱧ ᱥᱤᱨᱡᱚᱱ ᱦᱚᱴᱚ ᱠᱟᱜᱼᱟ, ᱡᱚᱢ ᱢᱟᱲᱟᱝ ᱨᱮ ᱢᱟᱹᱱᱢᱤ ᱠᱚᱫᱚ ᱟᱢ ᱢᱟᱲᱟᱝ ᱠᱚ ᱧᱩᱨᱟᱢᱟ, ᱛᱟᱨᱯᱚᱨᱮ ᱟᱠᱚ ᱠᱚ ᱡᱚᱢᱟ᱾" ᱚ᱾ ᱟᱫᱚ ᱱᱤᱛ ᱨᱮᱦᱚᱸ ᱱᱮᱛᱟᱨ ᱫᱚᱵᱚᱱ ᱦᱤᱲᱤᱧ ᱤᱫᱤᱭᱮᱜᱼᱟ᱾ ᱵᱟᱵᱟ ᱜᱚᱲᱚᱢ ᱦᱟᱲᱟᱢ ᱛᱟᱠᱚ ᱫᱚ, ᱵᱟᱵᱟ ᱟᱭᱳ ᱛᱟᱠᱚ ᱫᱚ, ᱩᱱᱠᱩ ᱫᱚ ᱮᱠᱷᱮᱱ ᱧᱩ ᱢᱟᱲᱟᱝ ᱨᱮ ᱡᱟᱦᱟᱱᱟᱜ ᱜᱮ ᱫᱟᱜ ᱧᱩ ᱨᱮᱦᱚᱸ ᱚᱛ ᱨᱮ ᱢᱟᱲᱟᱝ ᱠᱚ ᱧᱩᱨᱟ, ᱛᱟᱨᱯᱚᱨᱮ ᱟᱠᱚ ᱠᱚ ᱡᱚᱢᱟ᱾ ᱟᱵᱚ ᱫᱚ ᱭᱟ ᱯᱤᱴᱷᱟᱹ ᱥᱟᱱᱛᱟᱲ ᱢᱟᱲᱟᱝ ᱟᱢ ᱡᱚᱢ ᱢᱮ, ᱛᱟᱨᱯᱚᱨᱮ ᱮᱴᱟᱜ ᱦᱚᱲᱮᱢ ᱮᱢᱟᱭᱟ᱾ ᱦᱳᱭ᱾ ᱟᱫᱚ ᱱᱚᱜᱼᱚ ᱱᱚᱝᱠᱟ ᱠᱟᱛᱷᱟ ᱮᱱᱠᱷᱟᱱ, ᱟᱫᱚ ᱦᱟᱸᱜ ᱱᱚᱰᱮ ᱩᱱᱤ ᱡᱟᱦᱟᱸ ᱠᱚ ᱨᱟᱭᱵᱟᱨ ᱮ ᱛᱟᱦᱮᱸ ᱠᱟᱱ ᱫᱚ, ᱦᱮᱸ᱾ ᱩᱱᱤ ᱞᱟᱹᱭ ᱞᱮᱜᱼᱟᱭ, ᱫᱷᱟᱹᱨᱛᱤ ᱡᱩᱫᱤ ᱵᱚᱱ ᱛᱚᱞ ᱫᱟᱲᱮᱭᱟᱜᱼᱟ, ᱛᱚᱵᱮ ᱥᱤᱨᱯᱟᱹ ᱞᱮᱠᱟᱛᱮ ᱤᱧ ᱪᱮᱫ ᱮᱢ ᱤᱢᱟᱹᱧᱟ? ᱦᱮᱸ᱾ ᱩᱱᱤ ᱢᱮᱛᱟᱫᱮ ᱛᱟᱦᱮᱸᱫ ᱮ, ᱫᱷᱟᱹᱨᱛᱤ ᱡᱩᱫᱤ ᱵᱚᱱ ᱛᱚᱞᱟ, ᱚᱨᱫᱷᱮᱠ ᱫᱷᱟᱹᱨᱛᱤ ᱜᱮ ᱟᱢᱤᱧ ᱦᱟᱹᱴᱤᱧᱟᱢᱟ᱾ ᱚᱨᱫᱷᱮᱠ ᱫᱷᱟᱹᱨᱛᱤ ᱜᱮ ᱦᱟᱹᱴᱤᱧᱟᱢᱟ᱾ ᱦᱟᱹᱴᱤᱧᱟᱢᱟ᱾ ᱟᱫᱚ ᱦᱟᱸᱜ ᱞᱮᱸᱰᱮᱛ ᱫᱚᱭ ᱪᱟᱞᱟᱣ ᱮᱱᱟ ᱮᱠᱵᱟᱨᱮ ᱯᱟᱛᱟᱞᱯᱩᱨᱤ ᱛᱮ᱾ ᱯᱟᱛᱟᱞᱯᱩᱨᱤ᱾ ᱯᱟᱛᱟᱞᱯᱩᱨᱤ ᱛᱮ ᱡᱚᱠᱷᱚᱱᱮ ᱪᱟᱞᱟᱣ ᱞᱮᱱᱟ, ᱥᱚᱱᱟ ᱛᱷᱟᱹᱨᱤ ᱨᱮ ᱩᱞᱟᱹ ᱞᱮᱫᱟᱭ, ᱥᱚᱱᱟ ᱛᱷᱟᱹᱨᱤ ᱫᱚ ᱥᱟᱨᱮᱲ ᱩᱛᱟᱹᱨ ᱜᱚᱫ ᱮᱱᱟ᱾ ᱟᱪᱪᱷᱟ, ᱟᱪᱪᱷᱟ᱾ ᱥᱚᱱᱟ ᱛᱷᱟᱹᱨᱤ ᱡᱚᱠᱷᱚᱱ ᱥᱟᱨᱮᱲ ᱮᱱᱟ, ᱩᱱ ᱫᱚ ᱤᱠᱷᱟᱹᱱ ᱦᱟᱥᱟ, ᱢᱟᱱᱮ ᱫᱷᱟᱹᱨᱛᱤ ᱵᱮᱱᱟᱣ ᱮᱱᱟ᱾ ᱫᱷᱟᱹᱨᱛᱤ ᱵᱮᱱᱟᱣ ᱮᱱᱟ᱾ ᱦᱳᱭ᱾ ᱟᱫᱚ ᱫᱷᱟᱹᱨᱛᱤ ᱡᱚᱠᱷᱚᱱ ᱵᱮᱱᱟᱣ ᱮᱱᱟ, ᱟᱫᱚ ᱩᱱ ᱫᱚ ᱦᱟᱸᱜ ᱟᱨᱦᱚᱸ ᱜᱚᱡᱚᱢᱚᱛᱤ ᱦᱟᱹᱛᱤ ᱠᱚ ᱟᱬᱜᱚ ᱠᱮᱫᱮᱭᱟ᱾ ᱟᱫᱚ ᱜᱚᱡᱚᱢᱚᱛᱤ ᱦᱟᱹᱛᱤ ᱟᱬᱜᱚ ᱠᱟᱛᱮ ᱟᱨᱦᱚᱸ ᱢᱤᱫᱴᱮᱱ ᱢᱤᱫᱴᱮᱱ ᱛᱮ ᱡᱟᱸᱜᱟ ᱛᱮᱠᱚ ᱞᱮᱵᱮᱫ ᱦᱚᱪᱚᱭᱮ ᱠᱟᱱᱟ᱾ ᱢᱤᱫ ᱡᱟᱸᱜᱟᱭ ᱞᱮᱵᱮᱫ ᱞᱮᱜᱼᱟ, ᱫᱟᱜ ᱜᱮ ᱥᱮᱛᱮᱧ ᱠᱮᱜᱼᱟᱭ᱾ ᱦᱳᱭ᱾ ᱟᱨ ᱢᱤᱫ ᱡᱟᱸᱜᱟᱭ ᱞᱮᱵᱮᱫ ᱠᱮᱜᱼᱟ, ᱫᱟᱜ ᱜᱮ ᱥᱮᱛᱮᱧ ᱠᱮᱜᱼᱟᱭ᱾ ᱦᱳᱭ᱾ ᱛᱟᱦᱞᱮ ᱛᱤᱱ ᱡᱟᱸᱜᱟ ᱦᱩᱭᱮᱱ ᱛᱟᱭᱟ? ᱵᱟᱨ ᱡᱟᱸᱜᱟ᱾ ᱯᱮ ᱡᱟᱸᱜᱟᱭ ᱞᱮᱵᱮᱫ ᱞᱮᱜᱼᱟ, ᱩᱱ ᱦᱚᱸ ᱫᱟᱜ ᱜᱮ ᱥᱮᱛᱮᱧ ᱞᱮᱜᱼᱟᱭ᱾ ᱟᱫᱚ ᱠᱚ ᱩᱭᱦᱟᱹᱨ ᱜᱚᱫ ᱮᱱᱟ, ᱟᱨ ᱢᱤᱫᱴᱮᱱ ᱡᱟᱸᱜᱟ ᱡᱩᱫᱤ ᱞᱮᱵᱮᱫᱟᱭ, ᱛᱟᱦᱞᱮ ᱫᱚ ᱦᱟᱥᱟ ᱫᱚᱭ ᱩᱱᱩᱢ ᱜᱚᱫ ᱠᱟᱜᱼᱟ ᱦᱟᱸᱜ, ᱟᱨ ᱟᱨᱦᱚᱸ ᱚᱱᱠᱟ ᱜᱮ ᱡᱚᱞᱚᱠᱯᱩᱨᱤ ᱡᱚᱞᱟ ᱛᱮᱭᱟᱨᱚᱜᱼᱟ᱾ ᱦᱚᱸ, ᱦᱚᱸ, ᱦᱚᱸ᱾ ᱟᱫᱚ ᱱᱤᱛ ᱨᱮᱦᱚᱸ ᱚᱱᱟᱛᱮ ᱯᱮ ᱵᱷᱟᱜᱽ ᱫᱚ ᱫᱟᱜ ᱢᱮᱱᱟᱜᱼᱟ ᱛᱚ᱾ ᱦᱳᱭ᱾ ᱯᱮ ᱵᱷᱟᱜᱽ ᱫᱟᱜ ᱢᱮᱱᱟᱜᱼᱟ ᱟᱨ ᱢᱤᱫ ᱵᱷᱟᱜᱽ ᱫᱚ ᱦᱟᱥᱟ, ᱫᱷᱟᱹᱨᱛᱤ ᱢᱮᱱᱟᱜᱼᱟ᱾ ᱟᱫᱚ ᱫᱷᱟᱹᱨᱛᱤ ᱨᱮᱢᱟ, ᱫᱷᱟᱹᱨᱛᱤ ᱢᱟ ᱠᱚ ᱛᱚᱞ ᱠᱮᱫ ᱜᱮ᱾ ᱟᱨ ᱱᱩᱠᱤᱱ ᱡᱟᱦᱟᱸ ᱚᱠᱚᱭ, ᱢᱟᱱᱮ, ᱵᱮᱱᱟ ᱥᱤᱨᱚᱢ ᱜᱟᱡᱟᱲ ᱨᱮ ᱵᱟᱠᱷᱩᱞ ᱫᱟᱞᱟᱱ ᱨᱮ ᱚᱠᱚᱭ ᱠᱤᱱ ᱛᱟᱦᱮᱸ ᱠᱟᱱᱟ? ᱦᱚᱸ᱾ ᱢᱮᱱᱮᱫ ᱫᱚ ᱯᱤᱞᱪᱩ ᱵᱟᱵᱟ ᱟᱨ ᱯᱤᱞᱪᱩ ᱟᱭᱳ ᱛᱟᱹᱠᱤᱱ᱾ ᱯᱤᱞᱪᱩ ᱵᱟᱵᱟ ᱟᱨ ᱯᱤᱞᱪᱩ ᱟᱭᱳ ᱛᱟᱹᱠᱤᱱ᱾ ᱦᱳᱭ᱾ ᱦᱚᱸ᱾ ᱟᱫᱚ ᱫᱤᱱ ᱠᱚ ᱦᱤᱡᱩᱜᱼᱟ ᱥᱮᱱᱚᱜ ᱟᱠᱚ᱾ ᱦᱚᱸ᱾ ᱟᱫᱚ ᱫᱚᱢᱮ ᱠᱤᱱ ᱵᱚᱛᱚᱨᱚᱜ ᱛᱮ, ᱢᱟᱱᱮ, ᱦᱚᱭ ᱦᱤᱸᱥᱤᱫ ᱫᱟᱜ ᱪᱷᱤᱞᱠᱟᱹᱜ ᱠᱟᱱᱟ ᱛᱚ, ᱩᱱᱠᱤᱱ ᱢᱟ ᱚᱜᱚᱢ ᱟᱠᱟᱱ ᱫᱚᱨᱭᱟ ᱨᱮ ᱢᱮᱱᱟᱜ ᱟᱠᱟᱫ ᱠᱤᱱᱟ᱾ ᱩᱱ ᱠᱷᱚᱱ ᱜᱮ ᱦᱟᱱᱟ ᱵᱚᱛᱚᱨ ᱠᱷᱟᱹᱛᱤᱨ ᱛᱮ ᱩᱱᱠᱤᱱ ᱫᱚ ᱯᱤᱞᱪᱩ ᱵᱟᱵᱟ ᱟᱨ ᱯᱤᱞᱪᱩ ᱟᱭᱳ ᱫᱚᱠᱚ ᱧᱩᱢ ᱞᱮᱫ ᱠᱤᱱᱟ᱾ ᱚ, ᱵᱚᱛᱚᱨᱚᱜ ᱠᱷᱟᱹᱛᱤᱨ ᱯᱤᱞᱪᱩ ᱵᱟᱵᱟ ᱟᱨ ᱯᱤᱞᱪᱩ ᱟᱭᱳ ᱠᱚ ᱧᱩᱛᱩᱢ ᱞᱮᱫ ᱠᱤᱱᱟ᱾ ᱦᱮᱸ᱾ ᱟᱫᱚ ᱚᱱᱟ ᱠᱷᱟᱹᱛᱤᱨ ᱛᱮ ᱩᱱᱠᱤᱱ ᱫᱚ ᱜᱤᱫᱟᱹᱨ ᱠᱷᱚᱱ ᱜᱮ ᱦᱟᱸᱜ ᱯᱤᱞᱪᱩ ᱦᱟᱲᱟᱢ, ᱯᱤᱞᱪᱩ ᱵᱩᱰᱷᱤ᱾ ᱦᱮᱸ᱾ ᱚᱱᱟ ᱫᱚ ᱢᱟᱱᱮ ᱨᱟᱹᱥᱠᱟᱹ ᱛᱮ᱾ ᱦᱮᱸ, ᱦᱮᱸ᱾ ᱟᱵᱚ ᱦᱚᱸᱛᱚ ᱵᱚᱱ ᱞᱟᱹᱭᱟ ᱡᱮ ᱠᱟᱛᱷᱟ ᱱᱩᱭ ᱫᱚ ᱤᱧ ᱵᱟᱵᱟ ᱠᱟᱱᱟᱭ ᱥᱮ ᱤᱧ ᱟᱭᱳ ᱠᱟᱱᱟᱭ᱾ ᱢᱟᱱᱮ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱞᱟᱹᱭ ᱟᱠᱚ ᱜᱮᱭᱟ ᱥᱮ᱾ ᱦᱮᱸ, ᱦᱮᱸ᱾ ᱟᱫᱚ ᱩᱱᱠᱤᱱ ᱫᱚ ᱦᱟᱸᱜ ᱚᱱᱟ ᱵᱚᱛᱚᱨ ᱞᱮᱱ ᱛᱮᱠᱤᱱ ᱯᱤᱞᱪᱩ ᱵᱟᱵᱟ, ᱯᱤᱞᱪᱩ ᱟᱭᱳ ᱫᱚ ᱚᱱᱟ ᱠᱷᱟᱹᱛᱤᱨ ᱛᱮᱠᱚ ᱢᱮᱛᱟᱜ ᱠᱤᱱᱟ᱾ ᱦᱮᱸ᱾ ᱟᱫᱚ ᱯᱤᱞᱪᱩ ᱟᱭᱳ, ᱯᱤᱞᱪᱩ ᱵᱟᱵᱟ ᱡᱚᱠᱷᱚᱱ ᱠᱤᱱ ᱫᱷᱟᱹᱨᱛᱤ ᱢᱟ ᱠᱚ ᱛᱚᱞ ᱠᱮᱫ ᱜᱮᱭᱟ᱾ ᱦᱮᱸ᱾ ᱫᱷᱟᱹᱨᱛᱤ ᱡᱚᱠᱷᱚᱱ ᱠᱚ ᱛᱚᱞ ᱠᱮᱜᱼᱟ, ᱟᱫᱚ ᱦᱟᱸᱜ ᱚᱱᱟ ᱦᱤᱦᱤᱲᱤ ᱯᱤᱯᱤᱲᱤ ᱨᱮᱠᱚ ᱛᱟᱦᱮᱸ ᱠᱟᱱᱟ᱾ ᱦᱤᱦᱤᱲᱤ ᱯᱤᱯᱤᱲᱤ ᱨᱮᱠᱚ ᱛᱟᱦᱮᱸ ᱠᱟᱱᱟ᱾ ᱢᱟᱱᱮ ᱦᱤᱦᱤᱲᱤ ᱯᱤᱯᱤᱲᱤ ᱫᱚ ᱯᱩᱭᱞᱩ ᱫᱚ ᱵᱟᱝ ᱛᱟᱦᱮᱸ ᱠᱟᱱᱟ, ᱚᱱᱟ ᱫᱚ ᱢᱟᱱᱮ ᱞᱟᱲ ᱥᱟᱠᱟᱢ ᱠᱩᱵᱟᱹ ᱚᱲᱟᱜ ᱠᱚ ᱵᱮᱱᱟᱣᱟᱫ ᱠᱤᱱᱟ᱾ ᱦᱮᱸ᱾ ᱞᱟᱲ ᱥᱟᱠᱟᱢ ᱠᱩᱵᱟᱹ ᱚᱲᱟᱜ ᱡᱚᱠᱷᱚᱱ ᱠᱚ ᱵᱮᱱᱟᱣᱟᱫ ᱠᱤᱱᱟ, ᱟᱫᱚ ᱱᱩᱠᱤᱱ ᱡᱚᱠᱷᱚᱱ ᱪᱟᱪᱚ ᱠᱮᱴᱮᱡ ᱜᱚᱫ ᱟᱠᱟᱱᱟ, ᱟᱫᱚ ᱱᱩᱠᱤᱱ ᱡᱚᱠᱷᱚᱱ ᱫᱟᱹᱲ ᱠᱟᱛᱮ ᱠᱤᱱ ᱦᱤᱡᱩᱜᱼᱟ ᱞᱟᱸᱫᱟ ᱞᱟᱸᱫᱟ ᱛᱮ, ᱦᱮᱸ᱾ ᱟᱫᱚ ᱞᱟᱸᱫᱟ ᱞᱮᱫ ᱛᱮᱠᱤᱱ, ᱦᱤᱴᱤ ᱦᱤᱴᱤ ᱠᱤᱱ ᱞᱟᱸᱫᱟ ᱞᱮᱫ ᱛᱮ ᱚᱸᱰᱮ ᱫᱚ ᱦᱤᱦᱤᱲᱤ ᱯᱤᱯᱤᱲᱤ ᱞᱮᱱᱟ᱾ ᱚ, ᱦᱤᱴᱤ ᱦᱤᱴᱤ ᱠᱤᱱ ᱞᱟᱸᱫᱟ ᱞᱮᱫ ᱛᱮ ᱚᱱᱟ ᱴᱷᱟᱶ ᱨᱮᱱᱟᱜ ᱧᱩᱛᱩᱢ ᱫᱚ ᱦᱤᱦᱤᱲᱤ ᱯᱤᱯᱤᱲᱤ᱾ ᱦᱳᱭ, ᱦᱳᱭ᱾ ᱟᱪᱪᱷᱟ, ᱟᱪᱪᱷᱟ᱾ ᱟᱫᱚ ᱚᱸᱰᱮ ᱵᱟᱝ ᱛᱟᱦᱮᱸ ᱠᱟᱛᱮ, ᱚᱸᱰᱮ ᱡᱚᱠᱷᱚᱱ ᱫᱟᱜ ᱵᱟᱝ ᱛᱟᱦᱮᱸ ᱠᱟᱱᱟ, ᱦᱮᱸ᱾ ᱚᱱᱟ ᱦᱤᱦᱤᱲᱤ ᱯᱤᱯᱤᱲᱤ ᱨᱮ, ᱟᱫᱚ ᱱᱩᱠᱤᱱ ᱫᱚ ᱚᱠᱟ ᱨᱮᱠᱚ ᱪᱟᱞᱟᱣᱮᱱᱟ? ᱵᱟᱝᱟ, ᱦᱟᱱᱟ ᱴᱟᱺᱰᱤ ᱡᱷᱟᱹᱨᱤ ᱡᱚᱞᱟ ᱜᱟᱰᱟ ᱫᱷᱟᱨᱮ ᱠᱚ ᱪᱟᱞᱟᱣᱮᱱᱟ᱾ ᱴᱟᱺᱰᱤ ᱡᱷᱟᱹᱨᱤ ᱜᱟᱰᱟ᱾ ᱟᱫᱚ ᱱᱤᱛ ᱨᱮᱦᱚᱸ ᱟᱵᱚ ᱠᱷᱮᱨᱣᱟᱞ ᱦᱚᱯᱚᱱ ᱠᱚᱫᱚ, ᱯᱤᱞᱪᱩ ᱦᱟᱲᱟᱢ ᱨᱮᱱ ᱦᱚᱱ ᱦᱚᱯᱚᱱ ᱠᱚᱫᱚ, ᱚᱠᱟᱨᱮ ᱯᱩᱠᱷᱨᱤ ᱢᱮᱱᱟᱜᱼᱟ, ᱚᱠᱟᱨᱮ ᱞᱟᱴᱟ ᱢᱮᱱᱟᱜᱼᱟ, ᱚᱠᱟᱨᱮ ᱜᱟᱰᱟ ᱫᱷᱟᱨᱮ ᱢᱮᱱᱟᱜᱼᱟ, ᱚᱱᱠᱟᱱᱟᱜ ᱨᱮᱜᱮ ᱟᱵᱚ ᱫᱚᱵᱚᱱ ᱚᱲᱟᱜ ᱫᱩᱣᱟᱹᱨ ᱡᱚᱝ ᱠᱟᱱᱟ᱾ ᱦᱚᱸ, ᱦᱚᱸ᱾ ᱟᱫᱚ ᱩᱱᱠᱤᱱ ᱡᱚᱠᱷᱚᱱ ᱚᱱᱟ ᱴᱟᱺᱰᱤ ᱡᱷᱟᱹᱨᱤ ᱜᱟᱰᱟ ᱫᱷᱟᱨᱮ ᱤᱫᱤ ᱠᱮᱫ ᱠᱤᱱᱟᱭ, ᱚᱱᱟ ᱴᱟᱺᱰᱤ ᱡᱷᱟᱹᱨᱤ ᱜᱟᱰᱟ ᱫᱷᱟᱨᱮ ᱨᱮᱫᱚ ᱦᱟᱸᱜ ᱟᱫᱚ ᱞᱟᱲ ᱠᱩᱢᱵᱟᱹ ᱚᱲᱟᱜᱟᱫ ᱠᱤᱱᱟᱭ᱾ ᱦᱚᱸ᱾ ᱟᱫᱚ ᱞᱟᱲ ᱠᱩᱢᱵᱟᱹ ᱚᱲᱟᱜᱟᱫ ᱠᱤᱱ ᱠᱷᱟᱱᱮ, ᱡᱚᱠᱷᱚᱱ ᱜᱮ ᱞᱟᱲ ᱠᱩᱢᱵᱟᱹ ᱚᱲᱟᱜᱟᱫ ᱠᱤᱱᱟ, ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱟᱫᱚ ᱫᱤᱱᱟᱹᱢ ᱜᱮ ᱦᱤᱡᱩᱜ ᱥᱮᱱᱚᱜᱼᱟᱭ᱾ ᱟᱫᱚ ᱫᱤᱱᱟᱹᱢ ᱜᱮ ᱡᱚᱠᱷᱚᱱ ᱦᱤᱡᱩᱜ ᱥᱮᱱᱚᱜᱼᱟ, ᱢᱮᱱᱮᱫ ᱫᱚ ᱞᱟᱡᱟᱣ ᱛᱮ ᱵᱚᱛᱚᱨ ᱛᱮ ᱟᱫᱚ ᱵᱟᱹᱠᱤᱱ ᱩᱰᱩᱠᱚᱜ ᱠᱟᱱᱟ᱾ ᱢᱟᱱᱮ ᱵᱟᱹᱭ ᱵᱟᱹᱭ ᱛᱮᱠᱤᱱ ᱦᱟᱨᱟ ᱤᱫᱤᱜ ᱠᱟᱱᱟ᱾ ᱦᱟᱨᱟ ᱤᱫᱤᱜ ᱠᱟᱱᱟ ᱛᱚ᱾ ᱦᱚᱸ᱾ ᱟᱫᱚ ᱵᱟᱹᱠᱤᱱ ᱩᱰᱩᱠᱚᱜ ᱠᱟᱱᱟ᱾ ᱦᱚᱸ᱾ ᱟᱫᱚ ᱞᱮ ᱪᱮᱫ ᱜᱚᱲᱚᱢ, ᱚᱠᱟᱭᱮᱱᱟ ᱵᱤᱱ ᱟᱨ ᱫᱮᱞᱟ ᱦᱤᱡᱩᱜ ᱵᱤᱱ᱾ ᱟᱫᱚ ᱞᱮ ᱵᱟᱝᱟ, ᱟᱹᱞᱤᱧ ᱫᱚ ᱞᱟᱡᱟᱣ ᱵᱚᱛᱚᱨ ᱜᱮᱞᱤᱧ ᱵᱩᱡᱷᱟᱹᱣᱮᱫᱼᱟ᱾ ᱦᱚᱸ᱾ ᱭᱟ, ᱪᱮᱫ ᱞᱮᱠᱟ ᱵᱤᱱ ᱞᱟᱡᱟᱜ ᱠᱟᱱᱟ, ᱫᱮᱞᱟ ᱥᱮ ᱦᱤᱡᱩᱜ ᱵᱤᱱ᱾ ᱟᱨ ᱠᱟᱛᱷᱟ ᱞᱟᱡᱟᱣ ᱫᱟᱯᱟᱞ ᱞᱟᱹᱜᱤᱫ ᱫᱚ ᱦᱟᱸᱜ ᱤᱧᱤᱧ ᱧᱮᱞᱮᱫᱼᱟ᱾ ᱦᱚᱸ᱾ ᱟᱫᱚ ᱰᱟᱹᱨ ᱠᱚᱭ ᱟᱹᱜᱩ ᱠᱮᱫᱼᱟ᱾ ᱰᱟᱹᱨ ᱠᱚᱭ ᱟᱹᱜᱩ ᱠᱮᱫ ᱛᱮ ᱢᱮᱱᱮᱫ ᱫᱚ ᱜᱚᱴᱟᱭ ᱨᱮᱵᱮᱫᱟᱜ ᱠᱤᱱᱟ᱾ ᱦᱚᱸ᱾ ᱟᱫᱚ ᱱᱤᱛ ᱨᱮᱦᱚᱸ, ᱱᱮᱛᱟᱨ ᱫᱚᱠᱚ ᱦᱤᱲᱤᱧ ᱟᱠᱟᱫᱼᱟ, ᱟᱭᱳ ᱛᱟᱠᱚ ᱫᱚ ᱡᱟᱦᱟᱱᱟᱜ ᱯᱚᱨᱚᱵᱽ ᱨᱮ, ᱯᱤᱦᱟᱹᱲ ᱨᱮ, ᱥᱩᱫ ᱨᱮᱠᱚ ᱡᱟᱦᱟᱱ ᱰᱟᱹᱨ ᱜᱮᱠᱚ ᱨᱮᱵᱮᱫ ᱠᱮᱭᱟ᱾ ᱦᱚᱸ᱾ ᱟᱨ ᱵᱟᱵᱟ ᱛᱟᱠᱚ ᱫᱚᱠᱚ ᱰᱟᱸᱰᱟ ᱨᱮᱠᱚ ᱨᱮᱵᱮᱫ ᱠᱮᱭᱟ, ᱦᱚᱸ᱾ ᱫᱟᱹᱦᱲᱤ ᱠᱚᱜᱼᱟ ᱠᱚ, ᱱᱚᱰᱮ ᱠᱚ ᱨᱮᱵᱮᱫ ᱠᱚᱜᱼᱟ᱾ ᱦᱚᱸ᱾ ᱟᱫᱚ ᱱᱚᱝᱠᱟ ᱠᱟᱛᱮ ᱦᱟᱸᱜ ᱰᱟᱹᱨ ᱮ ᱨᱮᱵᱮᱫ ᱦᱚᱴᱚᱣᱟᱫ ᱠᱤᱱᱟ᱾ ᱟᱫᱚ ᱞᱮ, ᱢᱟ ᱛᱟᱦᱞᱮ ᱮᱱᱮᱡ ᱥᱮᱨᱮᱧ ᱵᱤᱱ, ᱤᱧ ᱫᱚ ᱟᱨᱦᱚᱸᱧ ᱪᱟᱞᱟᱜ ᱠᱟᱱᱟ᱾ ᱦᱚᱸ, ᱦᱚᱸ᱾ ᱪᱟᱞᱟᱣ ᱮᱱᱟᱭ᱾ ᱯᱮ ᱢᱟᱦᱟ ᱛᱟᱭᱚᱢ ᱡᱚᱠᱷᱚᱱ ᱦᱮᱡ ᱟᱠᱟᱱᱟ, ᱚᱱᱟ ᱰᱟᱹᱨ ᱠᱚᱫᱚ ᱟᱨᱦᱚᱸ ᱡᱷᱚᱛᱚ ᱨᱚᱦᱚᱲ ᱜᱚᱥᱚ ᱪᱟᱵᱟ ᱟᱠᱟᱱᱟ᱾ ᱦᱚᱸ, ᱥᱟᱠᱟᱢ ᱢᱟ ᱡᱷᱚᱛᱚ ᱧᱩᱨ ᱟᱠᱟᱱᱟ᱾ ᱦᱚᱸ᱾ ᱥᱟᱠᱟᱢ ᱡᱚᱠᱷᱚᱱ ᱧᱩᱨ ᱟᱠᱟᱱᱟ, ᱟᱨᱦᱚᱸ ᱞᱟᱡᱟᱣ ᱛᱮ ᱵᱚᱛᱚᱨ ᱛᱮ ᱩᱱᱠᱤᱱ ᱫᱚ ᱵᱟᱹᱠᱤᱱ ᱩᱰᱩᱠᱚᱜ ᱠᱟᱱᱟ᱾ ᱦᱳᱭ, ᱞᱟᱡᱟᱜ ᱠᱟᱱᱟ ᱠᱤᱱ᱾ ᱦᱳᱭ᱾ ᱟᱨ ᱪᱤᱞᱤᱭᱟ? ᱦᱚᱞᱟ ᱢᱟ ᱨᱚᱸᱰᱮ ᱵᱚᱱᱤᱧ ᱥᱟᱡᱟᱣ ᱠᱮᱫ ᱵᱤᱱᱟ, ᱟᱨ ᱛᱮᱦᱮᱧ ᱫᱚ ᱠᱟᱛᱷᱟ ᱪᱮᱫ ᱞᱮᱠᱟ ᱨᱮᱵᱤᱱ ᱞᱟᱡᱟᱣ ᱵᱚᱛᱚᱨᱚᱜ ᱠᱟᱱᱟ? ᱟᱨ ᱛᱮᱦᱮᱧ ᱫᱚ ᱪᱮᱫᱟᱜ ᱵᱟᱵᱤᱱ ᱩᱰᱩᱠᱚᱜ ᱠᱟᱱᱟ? ᱦᱚᱸ, ᱦᱚᱸ᱾ ᱟᱫᱚ ᱞᱟᱹᱭᱟ, ᱵᱟᱝᱟ, ᱟᱨ ᱚᱠᱟᱢ ᱥᱟᱡᱟᱣ ᱞᱮᱫ ᱞᱤᱧᱟ, ᱟᱨ ᱚᱱᱟ ᱫᱚ ᱥᱟᱠᱟᱢ ᱠᱟᱛᱷᱟ ᱧᱩᱨᱩ ᱪᱟᱵᱟ ᱟᱠᱟᱱᱟ, ᱟᱨ ᱟᱹᱞᱤᱧ ᱫᱚ ᱚᱦᱚᱞᱤᱧ ᱩᱰᱩᱠ ᱠᱚᱜᱼᱟ᱾ ᱦᱚᱸ᱾ ᱟᱫᱚ ᱞᱟᱹᱭᱟ, ᱦᱚᱸ, ᱚᱱᱟ ᱠᱟᱛᱷᱟ ᱦᱟᱯᱮ, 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 ᱦᱟᱯᱮ᱾ ᱚᱱᱛᱮ ᱧᱚᱜ ᱪᱟᱞᱟᱣ ᱦᱚᱪᱚᱭ ᱵᱤᱱ, ᱟᱨ ᱚᱱᱛᱮ ᱠᱷᱚᱱ ᱨᱩᱣᱟᱹᱲ ᱦᱚᱪᱚᱭ ᱵᱤᱱ᱾ ᱟᱫᱚ ᱚᱱᱛᱮ ᱠᱷᱚᱱ ᱪᱷᱟᱞᱮ ᱠᱚᱴᱟᱜ ᱟᱹᱜᱩ ᱠᱮᱫᱟ᱾ ᱪᱷᱟᱞᱮ ᱠᱚᱴᱟᱜ ᱟᱹᱜᱩ᱾ ᱪᱷᱟᱞᱮ ᱠᱚᱴᱟᱜ ᱟᱹᱜᱩ ᱠᱮᱫ ᱠᱷᱟᱱ, ᱚᱠᱚᱭ ᱯᱤᱞᱪᱩ ᱟᱭᱳ, ᱩᱱᱤ ᱫᱚ ᱦᱟᱸᱜ ᱮᱢᱟᱫᱮᱭᱟ 12 ᱢᱚᱠᱟ, ᱟᱨ ᱯᱤᱞᱪᱩ ᱵᱟᱵᱟᱭ ᱛᱟᱦᱮᱸ ᱠᱟᱱᱟ, ᱩᱱᱤ ᱫᱚ 10 ᱢᱚᱠᱟᱭ ᱮᱢᱟᱫᱮ ᱛᱟᱦᱮᱸᱫ᱾ ᱭᱟ, ᱠᱩᱲᱤ ᱮᱢᱟᱫᱮᱭᱟᱭ 12 ᱢᱚᱠᱟ ᱟᱨ ᱠᱚᱲᱟᱭ ᱮᱢᱟᱫᱮᱭᱟ 10 ᱢᱚᱠᱟ᱾ ᱦᱳᱭ᱾ ᱪᱮᱫᱟᱜ? ᱠᱚᱲᱟ ᱫᱚ ᱪᱮᱫᱟᱜ? ᱦᱳᱭ᱾ ᱩᱱᱤ ᱫᱚ ᱠᱚᱢᱮ ᱮᱢᱟᱫᱮᱭᱟ ᱱᱤᱭᱟᱹ ᱠᱷᱟᱹᱛᱤᱨ ᱛᱮ, ᱟᱵᱚ ᱫᱚ ᱦᱟᱸᱜ ᱢᱟᱱᱮ ᱚᱨᱛᱟᱵ ᱯᱟᱴᱷᱮ ᱠᱮᱴᱮᱡ ᱵᱚᱱ ᱵᱷᱟᱜᱽᱣᱟ ᱠᱚᱣᱟ ᱡᱟᱦᱟᱸ ᱫᱚ᱾ ᱦᱚᱸ, ᱦᱚᱸ᱾ ᱟᱨ ᱟᱭᱳ ᱠᱚᱫᱚ ᱦᱟᱸᱜ ᱢᱟᱱᱮ ᱚᱠᱟ ᱯᱩᱛᱲᱤ ᱵᱟᱸᱫᱮ ᱵᱚᱱ ᱢᱮᱛᱟᱜ ᱠᱟᱱᱟ, ᱵᱮᱥ ᱞᱮᱠᱟ ᱰᱟᱸᱰᱟ ᱨᱮ ᱵᱮᱫᱷᱟᱣ ᱠᱟᱛᱮ ᱩᱱᱤ ᱫᱚ ᱜᱚᱜᱚᱜ ᱥᱟᱢᱴᱟᱣ ᱞᱮᱱᱛᱮ, ᱚᱱᱟ ᱠᱷᱟᱹᱛᱤᱨ ᱛᱮ ᱩᱱᱤ ᱫᱚ 2 ᱢᱚᱠᱟ ᱵᱮᱥᱤ ᱮᱢᱟᱫᱮᱭᱟ᱾ ᱟᱪᱪᱷᱟ᱾ ᱟᱫᱚ ᱵᱮᱥᱤ ᱡᱚᱠᱷᱚᱱ ᱮᱢᱟᱫᱮᱭᱟ, ᱟᱫᱚ ᱦᱟᱸᱜ ᱨᱚᱱᱮ ᱵᱚᱱᱮ ᱥᱟᱡᱟᱣ ᱠᱮᱫ ᱠᱤᱱᱟᱭ᱾ ᱨᱚᱱᱮ ᱵᱚᱱᱮ ᱡᱚᱠᱷᱚᱱᱮ ᱥᱟᱡᱟᱣ ᱠᱮᱫ ᱠᱤᱱᱟ, ᱦᱮᱸ᱾ ᱟᱫᱚ ᱦᱟᱸᱜ ᱢᱟᱹᱱᱢᱤ ᱥᱤᱨᱡᱚᱱ ᱞᱟᱜᱟᱫ ᱱᱤᱛᱚᱜ ᱫᱚᱠᱚ ᱦᱚᱨᱚᱵᱚᱨᱚᱜ ᱠᱟᱱᱟ, ᱪᱮᱫ ᱞᱮᱠᱟ ᱢᱟᱹᱱᱢᱤ ᱥᱤᱨᱡᱚᱱ ᱠᱤᱱᱟ᱾ ᱟᱨ ᱱᱩᱠᱤᱱ ᱡᱚᱠᱷᱚᱱ ᱠᱷᱟᱱ ᱦᱟᱨᱟ ᱵᱩᱨᱩᱜ ᱠᱟᱱᱟ, ᱛᱟᱦᱞᱮ ᱱᱩᱠᱤᱱ ᱯᱤᱞᱪᱩ ᱟᱭᱳ ᱯᱤᱞᱪᱩ ᱵᱟᱵᱟ ᱛᱟᱹᱠᱤᱱ ᱜᱮ ᱦᱟᱸᱜ ᱢᱟᱹᱱᱢᱤ ᱠᱤᱱ ᱥᱤᱨᱡᱚᱱ ᱠᱚᱣᱟ᱾ ᱦᱚᱸ᱾ ᱟᱫᱚ ᱞᱤᱴᱟᱹ ᱪᱮᱫ ᱮ ᱪᱤᱠᱟᱹ ᱠᱟᱜᱼᱟ? ᱢᱮᱱᱮᱫ ᱫᱚ ᱠᱷᱚᱱᱛᱟᱭ ᱵᱮᱱᱟᱣ ᱠᱤᱱᱟ᱾ ᱠᱷᱚᱱᱛᱟᱭ ᱵᱮᱱᱟᱣ᱾ ᱦᱳᱭ᱾ ᱦᱚᱸ᱾ ᱢᱟᱱᱮ ᱯᱤᱞᱪᱩ ᱵᱟᱵᱟ ᱫᱚ ᱠᱷᱚᱱᱛᱟᱭ ᱵᱮᱱᱟᱣ ᱟᱫᱮᱭᱟ ᱟᱨ ᱯᱤᱞᱪᱩ ᱟᱭᱳ ᱫᱚ ᱴᱩᱝᱠᱤ ᱵᱮᱱᱟᱣ ᱟᱫᱮᱭᱟ᱾